ᱞᱟᱡ ᱨᱮᱵᱚᱱ ᱡᱚᱢ ᱜᱚᱡ ᱦᱚᱪᱚ ᱠᱚᱣᱟ ᱱᱚᱝᱠᱟᱱ᱾ ᱛᱟᱦᱞᱮ ᱛᱤᱱᱟᱹᱜ ᱥᱟᱭᱮᱱᱴᱤᱥᱴ ᱞᱮᱠᱟ ᱛᱤᱱᱟᱹᱜ ᱜᱩᱱᱟᱹᱱ ᱠᱟᱱᱟ ᱵᱚᱱ᱾ ᱟᱵᱚ ᱜᱮ ᱵᱚᱱ ᱵᱟᱲᱟᱭᱟ ᱚᱱᱟ ᱫᱷᱩᱲᱤ ᱫᱷᱟᱹᱨᱛᱤ, ᱫᱷᱟᱹᱨᱛᱤ ᱟᱹᱪᱩᱨᱚᱜ ᱠᱟᱱᱟ, ᱪᱟᱸᱫᱚ ᱫᱚ ᱵᱟᱭ ᱟᱹᱪᱩᱨᱚᱜ ᱠᱟᱱᱟ᱾ ᱥᱮ ᱱᱚᱰᱮ ᱜᱚᱜᱚ ᱡᱚᱱᱟ ᱟᱭᱢᱟ ᱦᱚᱲ ᱠᱚ ᱢᱮᱱ ᱜᱮᱭᱟ, ᱫᱷᱟᱹᱨᱛᱤ ᱡᱩᱫᱤ ᱟᱹᱪᱩᱨᱚᱜ ᱠᱷᱟᱡ, ᱱᱚᱣᱟ ᱡᱩᱫᱤ ᱟᱹᱪᱩᱨᱚᱜ ᱠᱷᱟᱡ, ᱤᱧᱟᱹᱜ ᱫᱩᱣᱟᱹᱨ ᱫᱚ ᱪᱮᱫᱟᱜ ᱵᱟᱝ ᱦᱟᱛᱮᱨ ᱮᱱᱟ? ᱚᱱᱠᱟ ᱠᱚ ᱥᱮ ᱵᱟᱝ? ᱠᱤᱱᱛᱩ ᱚᱱᱟ ᱡᱮ ᱡᱟᱞᱟᱫ ᱟᱠᱟᱱ, ᱩᱱᱤ ᱫᱚ ᱵᱟᱭ ᱠᱟᱱᱟ᱾ ᱫᱷᱟᱹᱨᱛᱤ ᱟᱹᱪᱩᱨᱚᱜ ᱠᱟᱱᱟ, ᱪᱟᱸᱫᱚ ᱫᱚ ᱮᱸᱰᱮ ᱜᱮ ᱢᱮᱱᱟᱭᱟ᱾ ᱯᱨᱚᱛᱷᱚᱢ ᱚᱠᱚᱭ ᱞᱟᱹᱭ ᱞᱮᱫᱟ? ᱱᱚᱣᱟ ᱠᱚᱯᱟᱨᱱᱤᱠᱟᱥ, ᱜᱮᱞᱤᱞᱤᱭᱳ ᱛᱟᱹᱠᱤᱱ ᱠᱤᱱ ᱞᱟᱹᱭ ᱞᱮᱫᱟ᱾ ᱜᱮᱞᱤᱞᱤᱭᱳ ᱞᱟᱹᱭ ᱞᱮᱫᱟ ᱡᱮ ᱫᱷᱟᱹᱨᱛᱤ ᱟᱹᱪᱩᱨᱚᱜ ᱠᱟᱱᱟ, ᱪᱟᱸᱫᱚ ᱮᱸᱰᱮ ᱜᱮ ᱢᱮᱱᱟᱭᱟ᱾ ᱚᱱᱟ ᱠᱷᱚᱱ ᱢᱟ ᱞᱟᱦᱟᱨᱮ ᱟᱵᱚ ᱵᱚᱱ ᱵᱟᱲᱟᱭᱟ᱾ ᱯᱨᱚᱢᱟᱱ ᱠᱟᱛᱮ ᱞᱟᱹᱭ ᱞᱮᱫᱟ, ᱫᱷᱟᱹᱨᱛᱤ ᱟᱹᱪᱩᱨᱚᱜ ᱠᱟᱱᱟ, ᱪᱟᱸᱫᱚ ᱫᱚ ᱮᱸᱰᱮ ᱜᱮ ᱢᱮᱱᱟᱭᱟ᱾ ᱚᱱᱟ ᱨᱚᱲ ᱠᱟᱨᱚᱱ ᱛᱮ 12 ᱵᱚᱪᱷᱚᱨ ᱫᱤᱱ ᱡᱮᱞ ᱨᱮ ᱛᱟᱦᱮᱱᱟ, ᱠᱟᱬᱟ ᱠᱟᱛᱮ ᱜᱚᱡ ᱮᱱᱟ᱾ ᱡᱮᱞ ᱨᱮ ᱛᱟᱦᱮᱱᱟ, 12 ᱵᱚᱪᱷᱚᱨ ᱠᱚ ᱡᱮᱞ ᱞᱮᱫᱮᱭᱟ᱾ ᱠᱟᱬᱟᱭᱮᱱᱟᱭ, ᱜᱚᱡ ᱮᱱᱟᱭ᱾ ᱛᱟᱭᱚᱢ ᱛᱮ ᱩᱱᱠᱩ ᱨᱤᱥᱟᱨᱪ ᱠᱟᱛᱮ ᱠᱚ ᱧᱮᱞ ᱮᱫᱟ, ᱫᱷᱟᱹᱨᱛᱤ ᱜᱮ ᱟᱹᱪᱩᱨᱚᱜ ᱠᱟᱱᱟ᱾ ᱛᱤᱦᱤᱧ ᱡᱳᱣᱟᱨ ᱵᱷᱟᱴᱟᱭ ᱞᱟᱹᱭ ᱫᱟᱲᱮᱭᱟᱢ ᱠᱟᱱᱟ, ᱛᱤᱦᱤᱧ ᱪᱟᱸᱫᱳᱭ ᱜᱟᱦᱱᱟᱜ ᱞᱟᱹᱭ ᱫᱟᱲᱮᱭᱟᱢ ᱠᱟᱱᱟ, ᱥᱤᱧ ᱪᱟᱸᱫᱳᱭ ᱜᱟᱦᱱᱟᱜ ᱞᱟᱹᱭ ᱫᱟᱲᱮᱭᱟᱢ ᱠᱟᱱᱟᱭ᱾ ᱠᱟᱨᱚᱱ ᱯᱚᱨᱤᱠᱠᱷᱟ ᱠᱟᱛᱮ ᱠᱚ ᱧᱮᱞ ᱮᱫᱟ, ᱱᱩᱭ ᱥᱤᱧ ᱪᱟᱸᱫᱳᱣᱟᱜ ᱪᱷᱟᱴᱟ ᱡᱚᱠᱷᱚᱱ ᱫᱷᱟᱹᱨᱛᱤ ᱨᱮ ᱵᱟᱝ ᱟᱹᱪᱩᱨᱚᱜ ᱠᱟᱱᱟ, ᱛᱚᱠᱷᱚᱱ ᱜᱮ ᱚᱱᱟ ᱠᱚ ᱢᱮᱱᱟᱜᱼᱟ ᱜᱟᱦᱱᱟ᱾ ᱛᱚ ᱟᱵᱚᱣᱟᱜ ᱵᱟᱦᱟ ᱥᱮᱨᱮᱧ ᱨᱮ ᱢᱮᱱᱟᱜᱼᱟ, ᱜᱚᱜᱚ ᱛᱟᱠᱚ ᱠᱚ ᱥᱮᱨᱮᱧ ᱜᱮᱭᱟ, ᱫᱮᱥ ᱟᱹᱪᱩᱨᱮᱱ ᱫᱤᱥᱚᱢ ᱵᱤᱦᱩᱨᱮᱱ, ᱡᱟ ᱨᱮᱸᱡᱟ ᱢᱟ ᱜᱚᱸᱥᱟᱭ ᱦᱮᱸᱥᱟᱜ ᱢᱟ ᱫᱟᱨᱮ ᱪᱚᱴ ᱨᱮ ᱛᱩᱫᱮ ᱢᱟᱭ ᱨᱟᱨᱟᱜ ᱠᱟᱱ᱾ ᱛᱟᱦᱚᱞᱮ ᱪᱮᱫ ᱫᱮᱥ ᱟᱹᱪᱩᱨᱮᱱ ᱫᱤᱥᱚᱢ ᱵᱤᱦᱩᱨᱮᱱ, ᱟᱹᱪᱩᱨ ᱵᱤᱦᱩᱨᱚᱜ ᱠᱟᱱᱟ ᱥᱮ ᱵᱟᱝ? ᱚᱠᱟ ᱥᱮᱫ ᱞᱮᱠᱟᱛᱮ ᱟᱹᱪᱩᱨᱚᱜ ᱠᱟᱱᱟ? ᱱᱚᱝᱠᱟᱛᱮ᱾ ᱛᱚ ᱜᱚᱜᱚ ᱡᱚᱱᱟ ᱵᱤᱨ ᱜᱟᱡᱟᱲ ᱨᱮ ᱪᱤᱠᱟᱹ ᱛᱮᱵᱚᱱ ᱵᱚᱞᱚᱭᱮᱱᱟ? ᱨᱟᱡᱟ ᱦᱚᱲ ᱵᱤᱨ ᱜᱟᱡᱟᱲ ᱛᱮ ᱪᱤᱠᱟᱹ ᱛᱮᱵᱚᱱ ᱵᱚᱞᱚᱭᱮᱱᱟ? ᱞᱟᱜᱟ ᱞᱮᱫ ᱵᱚᱱᱟ ᱠᱚ᱾ ᱚᱠᱟ ᱥᱚᱢᱚᱭ ᱟᱵᱚ ᱵᱚᱱ ᱨᱟᱡᱟ ᱛᱟᱦᱮᱸ ᱠᱟᱱ ᱥᱚᱢᱚᱭ ᱵᱷᱟᱨᱚᱛ ᱫᱤᱥᱚᱢ ᱨᱮᱭᱟᱜ ᱥᱛᱷᱟᱱ ᱛᱟᱦᱮᱸ ᱠᱟᱱᱟ ᱪᱮᱫ? 1 ᱱᱚᱢᱵᱚᱨ ᱨᱮ ᱛᱟᱦᱮᱸ ᱠᱟᱱᱟ ᱯᱨᱤᱛᱷᱤᱵᱤ ᱨᱮ᱾ ᱱᱤᱱᱟᱹᱜ ᱠᱤᱥᱟᱹᱬ ᱛᱟᱦᱮᱸ ᱠᱟᱱᱟ, ᱱᱤᱱᱟᱹᱜ ᱜᱮᱭᱟᱱᱤ ᱜᱩᱱᱤ ᱠᱚ ᱦᱚᱲ ᱠᱚ ᱛᱟᱦᱮᱸ ᱠᱟᱱᱟ᱾ ᱛᱮᱦᱮᱧ ᱟᱹᱫᱤᱵᱟᱹᱥᱤᱭᱟᱜ ᱚᱥᱛᱤᱛᱛᱚ ᱪᱟᱵᱟ ᱛᱮᱵᱚᱱ ᱦᱮᱡ ᱮᱱᱟ᱾ ᱛᱮᱦᱮᱧ ᱡᱟᱦᱟᱸᱭ ᱵᱚᱱ ᱥᱚᱨᱦᱟᱭᱚᱜ ᱠᱟᱱ, ᱟᱵᱚᱣᱟᱜ ᱥᱚᱝᱥᱠᱨᱤᱛ ᱥᱟᱵ ᱫᱚᱦᱚᱭ ᱞᱟᱹᱜᱤᱫ ᱛᱮᱜᱮ, ᱟᱨ ᱚᱱᱟ ᱠᱟᱨᱚᱱ ᱛᱮᱜᱮ ᱢᱟᱹᱡᱷᱤ ᱵᱟᱵᱟ ᱥᱮ ᱢᱟᱹᱡᱷᱤ ᱜᱚᱜᱚ ᱴᱷᱮᱡ ᱥᱮ ᱟᱵᱚᱨᱮᱱ ᱡᱩᱣᱟᱹᱱ ᱠᱩᱲᱤ ᱠᱚᱲᱟ ᱴᱷᱮᱡ ᱟᱨᱫᱟᱥ ᱛᱟᱦᱮᱱ ᱠᱟᱱᱟ, ᱵᱟᱯᱞᱟ ᱵᱤᱦᱟᱹ ᱠᱚᱨᱮ ᱰᱤᱡᱮ ᱵᱟᱵᱚᱱ ᱟᱹᱜᱩᱭᱟ, ᱥᱚᱨᱦᱟᱭ ᱨᱮᱦᱚᱸ ᱰᱤᱡᱮ ᱵᱟᱵᱚᱱ ᱟᱹᱜᱩᱭᱟ᱾ ᱵᱟᱵᱚᱱ ᱟᱹᱜᱩᱭᱟ᱾ ᱤᱧ ᱛᱩᱢᱫᱟᱜ ᱨᱩ ᱵᱟᱹᱧ ᱵᱟᱲᱟᱭ ᱨᱮᱦᱚᱸ, ᱛᱟᱣ ᱨᱮᱦᱚᱸ ᱥᱚᱨᱦᱟᱭ ᱨᱮ ᱛᱩᱢᱫᱟᱜ ᱤᱧ ᱜᱚᱜ ᱠᱟᱜ ᱠᱟᱱᱟ᱾ ᱡᱟᱦᱟᱸ ᱞᱮᱠᱟ ᱜᱮ ᱛᱷᱟᱯᱟᱝ ᱛᱷᱟᱯᱟᱝ ᱛᱤᱧ ᱨᱩ ᱮᱫᱟ᱾ ᱛᱮᱦᱮᱧ ᱟᱵᱚ ᱠᱟᱱᱟ ᱵᱚᱱ ᱱᱚᱣᱟ ᱡᱚᱞ ᱡᱩᱢᱤ ᱡᱚᱝᱜᱚᱞ ᱨᱮᱱ ᱨᱟᱡᱟ ᱠᱟᱱᱟ ᱵᱚᱱ᱾ ᱛᱮᱦᱮᱧ ᱚᱛ ᱦᱟᱥᱟ ᱚᱠᱟᱴᱟᱜ ᱯᱷᱤᱯᱛᱷ ᱮᱵᱚᱝ ᱥᱤᱠᱥᱛᱷ ᱥᱤᱰᱩᱞ ᱠᱚ ᱢᱮᱛᱟᱜ ᱠᱟᱱ, ᱟᱵᱚ ᱱᱚᱣᱟ ᱫᱤᱥᱚᱢ ᱨᱮᱱ ᱨᱟᱡᱟ ᱠᱟᱱ ᱛᱟᱵᱚᱱᱟ, ᱚᱛ ᱦᱟᱥᱟ ᱟᱵᱚᱣᱟᱜ ᱠᱟᱱᱟ᱾ ᱥᱚᱝᱵᱤᱫᱷᱟᱱ ᱨᱮ ᱮᱠᱫᱚᱢ ᱯᱚᱨᱤᱥᱠᱟᱨ ᱵᱷᱟᱵᱮ ᱚᱞ ᱢᱮᱱᱟᱜᱼᱟ, ᱯᱷᱤᱯᱛᱷ ᱮᱵᱚᱝ ᱥᱤᱠᱥᱛᱷ ᱥᱤᱰᱩᱞ ᱨᱮ᱾ ᱱᱚᱜᱼᱚᱭ ᱟᱯᱮ ᱴᱷᱮᱱ ᱥᱚᱝᱵᱤᱫᱷᱟᱱ ᱤᱧ ᱫᱚᱦᱚ ᱠᱟᱫᱟ, ᱱᱚᱜᱼᱚᱭ ᱟᱯᱮ ᱴᱷᱮᱱ ᱫᱚᱦᱚ ᱠᱟᱫᱟ᱾ ᱱᱚᱣᱟ ᱨᱮ ᱮᱠᱫᱚᱢ ᱯᱚᱨᱤᱥᱠᱟᱨ ᱨᱟᱡᱟ ᱠᱟᱱᱟ ᱵᱚᱱ, ᱢᱮᱱᱠᱷᱟᱱ ᱛᱮᱦᱮᱧ ᱨᱟᱡᱟ ᱫᱚ ᱵᱟᱝ, ᱯᱨᱚᱡᱟ ᱦᱚᱸ ᱵᱟᱝ, ᱵᱷᱤᱠᱟᱹᱨᱤ ᱠᱟᱱᱟ ᱵᱚᱱ ᱛᱮᱦᱮᱧ᱾ ᱟᱵᱚ ᱡᱚᱠᱷᱚᱱ ᱥᱚᱨᱦᱟᱭ ᱪᱟᱞᱟᱜᱼᱟ ᱥᱮ ᱱᱮᱥ ᱢᱟ ᱟᱠᱟᱞ ᱠᱟᱜ, ᱡᱚᱛᱚ ᱦᱚᱲ ᱠᱚ ᱪᱟᱞᱟᱣ ᱠᱟᱱᱟ ᱚᱠᱟᱨᱮ? ᱵᱤᱵᱷᱤᱱᱱᱚ ᱡᱟᱭᱜᱟ ᱠᱚ ᱪᱟᱞᱟᱜ ᱠᱟᱱ ᱛᱟᱵᱚᱱᱟ᱾ ᱞᱟᱡ ᱡᱟᱞᱟ, ᱞᱟᱡ ᱡᱚᱛᱚ ᱠᱷᱚᱡ ᱞᱟᱹᱴᱩ ᱡᱟᱞᱟ ᱫᱚ ᱦᱩᱭᱩᱜ ᱠᱟᱱᱟ ᱞᱟᱡ ᱡᱟᱞᱟ᱾ ᱡᱚᱛᱚ ᱠᱷᱚᱡ ᱞᱟᱹᱴᱩ ᱡᱟᱞᱟ ᱫᱚ ᱦᱩᱭᱩᱜ ᱠᱟᱱᱟ ᱞᱟᱡ ᱡᱟᱞᱟ᱾ ᱟᱵᱚᱣᱟᱜ ᱢᱟᱱ ᱥᱚᱱᱢᱟᱱ ᱥᱟᱵᱷᱤᱢᱟᱱ ᱡᱚᱛᱚ ᱪᱟᱵᱟᱜ ᱛᱟᱵᱚᱱᱟ, ᱚᱛᱷᱚᱪᱚ ᱟᱵᱚ ᱵᱚᱱ ᱠᱤᱥᱟᱹᱬ ᱦᱚᱲ ᱠᱟᱱᱟ᱾ ᱥᱚᱝᱵᱤᱫᱷᱟᱱ ᱨᱮ ᱱᱚᱣᱟ ᱨᱟᱭᱤᱴ ᱮ ᱮᱢ ᱟᱠᱟᱫ ᱢᱮᱭᱟ᱾ ᱛᱚ ᱛᱮᱦᱮᱧ ᱪᱮᱫᱟᱜ ᱵᱟᱠᱚ ᱮᱢᱟ ᱵᱚᱱ ᱠᱟᱱᱟ? ᱛᱮᱦᱮᱧ ᱱᱚᱰᱮ ᱥᱩᱱᱤᱨᱟᱢ ᱯᱮ ᱧᱮᱞ ᱠᱮᱫᱮᱭᱟ, ᱱᱚᱰᱮ ᱚᱠᱚᱭᱴᱟᱜ ᱨᱟᱥᱴᱨᱤᱭᱚ ᱢᱩᱞᱤᱵᱟᱥᱤ ᱟᱹᱫᱤᱵᱟᱹᱥᱤ ᱢᱟᱹᱡᱷᱤ ᱞᱚᱢᱚᱱ ᱨᱮᱱ ᱯᱨᱮᱥᱤᱰᱮᱱᱴ, ᱛᱚ 12 ᱡᱚᱱ ᱠᱚᱲᱟ ᱨᱩᱸᱰᱟᱹ ᱠᱚ ᱜᱚᱡ ᱞᱮᱫᱮ ᱛᱮᱠᱚ ᱡᱮᱞ ᱞᱮᱫ ᱠᱚᱣᱟ, 12 ᱡᱚᱱ᱾ ᱤᱧ ᱜᱤᱧ ᱵᱮᱞ ᱠᱟᱜ ᱠᱚᱣᱟ᱾ ᱨᱩᱸᱰᱟᱹ ᱜᱚᱡ ᱛᱮ ᱚᱠᱚᱭ ᱠᱚᱫᱚ ᱠᱟᱞᱯᱚᱱᱤᱠ ᱠᱚ ᱨᱚᱲ ᱵᱟᱲᱟᱭᱟ, ᱟᱨ ᱟᱵᱚᱨᱮᱱ ᱠᱚᱲᱟ ᱠᱚᱦᱚᱸ ᱠᱩᱲᱤ ᱠᱚᱦᱚᱸ ᱚᱸᱰᱮ ᱛᱷᱟᱞᱯᱟ ᱢᱳᱵᱟᱭᱤᱞ ᱠᱚ ᱠᱤᱨᱤᱧ ᱠᱮᱫᱟ, ᱪᱤᱞᱤ ᱪᱚᱭ ᱜᱚᱡ ᱠᱮᱫᱟ ᱟᱨ ᱠᱩᱞ ᱜᱚᱫ ᱠᱟᱫᱟᱭ᱾ ᱫᱤᱞᱞᱤ ᱠᱷᱚᱱ ᱚᱸᱰᱮ ᱠᱚ ᱧᱮᱞ ᱠᱟᱛᱮ ᱠᱚ ᱠᱩᱞ ᱠᱮᱫᱟ, ᱱᱚᱸᱰᱮ ᱠᱚ ᱨᱮᱧᱡᱽ ᱚᱯᱷᱤᱥᱟᱨ ᱠᱚ ᱢᱮᱛᱟ ᱫᱮᱭᱟ, ᱨᱮᱧᱡᱟᱨ, ᱪᱟᱞᱟᱣ ᱢᱮ ᱱᱚᱸᱰᱮ, ᱠᱟᱛᱮ ᱠᱚ ᱥᱟᱵ ᱠᱮᱫ ᱠᱚᱣᱟ᱾ ᱟᱨ ᱴᱷᱮᱠᱟᱜ ᱟᱠᱚ ᱡᱚᱠᱷᱚᱱ ᱜᱮ, ᱛᱚ ᱟᱵᱚᱨᱮᱱ ᱦᱚᱲ ᱡᱚᱠᱷᱚᱱ ᱠᱚ ᱴᱷᱮᱠᱟᱜᱼᱟ, ᱛᱚᱠᱷᱚᱱ ᱤᱧ ᱴᱷᱤᱠ ᱠᱚ ᱫᱤᱥᱟᱹᱧᱟ, ᱥᱩᱨᱟᱹᱭ ᱯᱟᱜᱽᱞᱟ ᱴᱷᱮᱱ ᱪᱟᱞᱟᱜ ᱦᱩᱭᱩᱜᱼᱟ᱾ ᱵᱩᱡᱷᱟᱹᱣ ᱥᱮ ᱵᱟᱝ? ᱛᱟᱦᱚᱞᱮ ᱛᱮᱦᱮᱧ ᱟᱢ ᱠᱟᱱᱟᱢ, ᱟᱢᱟᱜ ᱥᱟᱠᱨᱟᱛ ᱢᱮᱱᱟᱜ ᱛᱟᱢᱟ, ᱥᱮᱸᱫᱽᱨᱟ ᱠᱟᱨᱠᱷᱟ ᱢᱮᱱᱟᱜ ᱛᱟᱢᱟ, ᱱᱚᱣᱟ ᱠᱟᱱ ᱛᱟᱢᱟ ᱟᱵᱚᱣᱟᱜ ᱥᱚᱝᱥᱠᱨᱤᱛᱤ ᱨᱮᱱᱟᱜ ᱩᱯᱨᱩᱢ, ᱚᱱᱟ ᱪᱟᱵᱟ ᱠᱮᱫ ᱛᱟᱢᱟ᱾ ᱠᱟᱨᱚᱱ ᱱᱚᱰᱮ ᱠᱚ ᱚᱞ ᱠᱟᱫᱟ ᱱᱚᱜᱼᱚᱭ ᱟᱯᱮ ᱴᱷᱮᱡ, ᱩᱭᱫᱟᱣᱩᱴ ᱰᱚᱠᱩᱢᱮᱱᱴᱥ ᱪᱷᱟᱲᱟ ᱯᱚᱞᱤᱴᱤᱠᱥ ᱨᱮᱱ ᱦᱚᱲ ᱫᱚ ᱟᱞᱮ ᱯᱨᱚᱥᱱᱚ ᱞᱮ ᱫᱚᱦᱚ ᱞᱮᱠᱷᱟᱡ ᱫᱚ ᱡᱚᱵᱟᱵ ᱵᱟᱠᱚ ᱮᱢ ᱫᱟᱲᱮᱭᱟᱜᱼᱟ᱾ ᱠᱟᱨᱚᱱ ᱨᱟᱡᱽᱱᱤᱛᱤ ᱞᱮᱠᱷᱟᱡ ᱫᱚ ᱵᱳᱭ ᱯᱟᱲᱦᱟᱜ ᱵᱟᱝ ᱡᱟᱹᱨᱩᱲᱚᱜᱼᱟ, ᱥᱚᱢᱟᱡᱽ ᱨᱮᱢ ᱠᱟᱹᱢᱤ ᱞᱮᱠᱷᱟᱡ ᱵᱳᱭ ᱯᱟᱲᱦᱟᱜ ᱡᱟᱹᱨᱩᱲᱚᱜᱼᱟ᱾ ᱟᱯᱰᱮᱴ ᱢᱮᱥᱮᱡᱽ ᱫᱚᱦᱚᱭ ᱦᱩᱭᱩᱜ ᱛᱟᱢᱟ᱾ ᱥᱩᱯᱨᱤᱢ ᱠᱳᱨᱴ ᱮ ᱢᱮᱱ ᱠᱟᱫᱟ ᱡᱮ 18 ᱠᱷᱚᱡ 15 ᱞᱟᱠᱷ ᱦᱚᱲ ᱠᱚ ᱞᱟᱜᱟ ᱠᱚ ᱞᱟᱹᱜᱤᱫ᱾ ᱮᱵᱚᱝ ᱩᱱᱤ ᱢᱮᱱ ᱠᱟᱫᱟ ᱡᱮ ᱚᱠᱟ ᱠᱚ ᱮᱨᱤᱭᱟ ᱨᱮᱦᱚᱸ ᱟᱹᱫᱤᱵᱟᱹᱥᱤ ᱢᱮᱱᱟᱜ ᱠᱚᱣᱟ, ᱵᱤᱨ ᱜᱟᱡᱟᱲ ᱢᱮᱱᱟᱜᱼᱟ, ᱚᱱᱟ ᱠᱚ ᱮᱨᱤᱭᱟ ᱠᱷᱚᱡ ᱟᱹᱫᱤᱵᱟᱹᱥᱤ ᱞᱟᱜᱟ ᱠᱚ᱾ ᱱᱩᱠᱩ ᱟᱹᱫᱤᱵᱟᱹᱥᱤ ᱠᱟᱨᱚᱱ ᱛᱮ ᱨᱩᱸᱰᱟᱹ, ᱠᱷᱤᱠᱲᱤ, ᱛᱩᱭᱩ, ᱦᱟᱹᱛᱤ, ᱵᱟᱱᱟ ᱟᱹᱰᱤ ᱠᱚᱥᱴᱚ ᱠᱚ ᱛᱟᱦᱮᱱ ᱠᱟᱱᱟ, ᱱᱩᱠᱩ ᱞᱟᱜᱟ ᱠᱚ ᱦᱩᱭᱩᱜᱼᱟ᱾ ᱱᱚᱜᱼᱚᱭ ᱚᱰᱟᱨ, ᱡᱟᱦᱟᱸᱭ ᱡᱩᱫᱤ ᱡᱟᱹᱨᱩᱲᱚᱜ ᱠᱷᱟᱱ ᱤᱧ ᱴᱷᱮᱱ ᱠᱷᱚᱡ ᱯᱮ ᱡᱮᱨᱚᱠᱥ ᱤᱫᱤᱭᱟ᱾ ᱟᱵᱚᱨᱮᱱ ᱯᱚᱸᱜᱟ ᱯᱚᱱᱰᱤᱛ ᱨᱟᱡᱽᱱᱤᱛᱤ ᱦᱚᱲ ᱢᱮᱱᱟᱜ ᱠᱚᱣᱟ ᱵᱟᱝ, ᱵᱟᱹᱱᱩᱜ ᱠᱚᱣᱟ ᱨᱟᱡᱽᱱᱤᱛᱤ ᱨᱮ ᱟᱵᱚᱨᱮᱱ ᱦᱚᱲ? ᱚᱱᱠᱟᱱ ᱠᱚᱧ ᱢᱮᱛᱟ ᱠᱚ, ᱱᱚᱰᱮ ᱡᱮᱨᱚᱠᱥ ᱠᱟᱛᱮ ᱯᱮ ᱤᱫᱤᱭᱟ᱾ ᱤᱫᱤᱭᱟᱯᱮ, ᱡᱟᱱᱠᱟᱨᱤ ᱫᱚᱦᱚᱭ ᱯᱮ᱾ ᱟᱵᱚᱨᱮᱱ 1050ᱴᱤ ᱮᱢᱮᱞᱮ ᱢᱮᱱᱟᱜ ᱠᱚᱣᱟ, 130 ᱡᱚᱱ ᱢᱮᱢᱵᱟᱨ ᱚᱯᱷ ᱯᱟᱨᱞᱟᱢᱮᱱᱴ ᱢᱮᱱᱟᱜ ᱠᱚᱣᱟ, ᱟᱹᱫᱤᱵᱟᱹᱥᱤ ᱜᱮ ᱢᱮᱱᱟᱜ ᱠᱚᱣᱟ 450ᱴᱤ᱾ ᱛᱚ ᱟᱵᱚᱨᱮᱱ ᱛᱟᱦᱮᱸ ᱛᱩᱞᱩᱡ ᱦᱚᱸ ᱟᱵᱚ ᱵᱤᱨᱳᱫᱷ ᱠᱟᱹᱱᱩᱱ ᱠᱚ ᱯᱟᱥ ᱫᱟ, ᱮᱠᱢᱟᱛᱨᱚ ᱡᱟᱱᱠᱟᱨᱤ ᱨᱮᱭᱟᱜ ᱚᱵᱷᱟᱵ᱾ ᱥᱤᱫᱩ ᱠᱟᱹᱱᱦᱩ ᱛᱟᱹᱠᱤᱱ ᱠᱤᱱ ᱜᱚᱡᱟ 30ᱥᱮ ᱡᱩᱱ, ᱟᱵᱚᱨᱮᱱ ᱠᱩᱲᱤ ᱠᱚᱲᱟ ᱵᱚᱞ ᱜᱟᱛᱮ ᱟᱨ ᱰᱮᱱᱥ ᱠᱚ ᱠᱚᱨᱟᱣᱟ, ᱵᱟᱠᱚ ᱮᱱᱮᱡ᱾ ᱥᱤᱫᱩ ᱠᱟᱹᱱᱦᱩ ᱛᱟᱹᱠᱤᱱ 30,000 ᱠᱚ ᱜᱚᱡ ᱞᱮᱱ, ᱥᱟᱱᱛᱟᱲ ᱠᱚ ᱜᱚᱡ ᱞᱮᱱ, ᱛᱚ ᱮᱱᱮᱡ ᱥᱮᱨᱮᱧ ᱛᱮᱠᱚ ᱜᱚᱡ ᱞᱮᱱᱟ? ᱮᱱᱮᱡ ᱟᱨ ᱥᱮᱨᱮᱧ ᱛᱮᱠᱚ ᱜᱚᱡ ᱞᱮᱱᱟ? ᱮᱱ ᱦᱤᱞᱳᱜ ᱫᱚ ᱫᱩᱠ ᱫᱤᱱ ᱠᱟᱱᱟ᱾ ᱛᱚ ᱮᱱ ᱦᱤᱞᱳᱜ ᱟᱵᱚ ᱵᱚᱱ ᱨᱟᱹᱥᱠᱟᱹ᱾ ᱤᱛᱤᱦᱟᱥ ᱵᱟᱝ ᱵᱟᱲᱟᱭ ᱛᱮ ᱱᱟᱜᱟᱢ ᱵᱟᱢ ᱵᱟᱲᱟᱭᱟ, ᱟᱜᱟᱢ ᱪᱤᱠᱟᱹᱛᱮᱢ ᱵᱮᱱᱟᱣ ᱛᱟᱢᱟ? ᱟᱢᱟᱜ ᱱᱟᱜᱟᱢ ᱵᱟᱢ ᱵᱟᱲᱟᱭᱟ, ᱟᱜᱟᱢ ᱪᱤᱠᱟᱹᱛᱮᱢ ᱵᱮᱱᱟᱣ ᱛᱟᱵᱚᱱᱟ? ᱱᱚᱜᱼᱚᱭ ᱱᱚᱣᱟ ᱠᱚᱨᱮ ᱞᱮ ᱯᱨᱳᱜᱨᱟᱢᱮ, ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱠᱚ ᱟᱵᱚᱨᱮᱱ ᱠᱚ ᱨᱚᱲᱟ᱾ ᱛᱚ ᱚᱱᱠᱟᱱ ᱯᱚᱸᱜᱟ ᱯᱚᱱᱰᱤᱛ ᱦᱚᱲ ᱜᱤᱧ ᱠᱷᱚᱡᱚᱜᱼᱟ ᱡᱮ ᱦᱤᱡᱩᱜ ᱯᱮ ᱱᱚᱰᱮ᱾ ᱛᱮᱦᱮᱧ ᱟᱵᱚ 2003 22 ᱱᱚᱵᱷᱮᱢᱵᱚᱨ ᱥᱟᱱᱛᱟᱞᱤ ᱵᱷᱟᱥᱟ ᱥᱚᱝᱵᱤᱫᱷᱟᱱ ᱚᱥᱴᱚᱢ ᱛᱚᱯᱚᱥᱤᱞ ᱨᱮ ᱥᱮᱞᱮᱫ ᱠᱟᱱᱟ᱾ ᱱᱚᱜᱼᱚᱭ ᱟᱯᱮ ᱴᱷᱮᱱ ᱢᱮᱱᱮ, ᱱᱚᱜᱼᱚᱭ ᱚᱠᱟ ᱠᱚᱧ ᱞᱟᱹᱭᱫᱟ, ᱛᱤᱱᱟᱹᱜ ᱵᱷᱟᱥᱟ ᱥᱮᱞᱮᱫ ᱠᱟᱱᱟ ᱫᱤᱥᱟᱹ ᱠᱟᱜ ᱯᱮ᱾ ᱢᱤᱫ ᱡᱮ ᱦᱚᱲ ᱠᱚ ᱪᱮᱫᱟ ᱛᱤᱱᱟᱹᱜ ᱨᱚᱠᱚᱢ ᱛᱮ, ᱯᱮ ᱨᱚᱠᱚᱢ ᱛᱮ, ᱢᱤᱫᱴᱮᱡ ᱫᱚ ᱧᱮᱞ ᱛᱮ, ᱢᱤᱫᱴᱮᱡ ᱫᱚ ᱟᱸᱡᱚᱢ ᱛᱮ, ᱢᱤᱫᱴᱮᱡ ᱫᱚ ᱯᱟᱲᱦᱟᱣ ᱛᱮ᱾ ᱤᱧ ᱜᱚᱜᱚ ᱤᱧ ᱵᱟᱵᱟ ᱛᱟᱹᱠᱤᱱ ᱯᱟᱲᱦᱟᱣ ᱵᱟᱹᱠᱤᱱ ᱛᱟᱦᱮᱸ ᱵᱟᱲᱟᱭᱟ, ᱠᱤᱱᱛᱩ ᱟᱸᱡᱚᱢ ᱛᱮ ᱪᱮᱫ ᱮ ᱛᱟᱦᱮᱱ ᱛᱮ ᱤᱧ ᱵᱟᱵᱟ ᱤᱧᱮ ᱯᱟᱲᱦᱟᱣ ᱫᱤᱧ ᱛᱟᱦᱮᱱᱟ᱾ ᱟᱸᱡᱚᱢᱟᱭ ᱟᱨ ᱚᱱᱟᱜᱮ ᱞᱟᱹᱭᱟᱹᱧᱟ ᱡᱮ, "ᱵᱟᱹᱵᱩ, ᱱᱚᱜᱼᱚ ᱱᱚᱝᱠᱟᱱ ᱱᱚᱝᱠᱟᱱᱟᱜ ᱠᱟᱹᱱᱩᱱ ᱯᱟᱥᱚᱜᱚᱜ ᱠᱟᱱᱟ᱾" ᱛᱚ ᱛᱮᱦᱮᱧ ᱚᱠᱟ ᱠᱚ ᱵᱷᱟᱥᱟ ᱥᱚᱝᱵᱤᱫᱷᱟᱱ ᱨᱮ ᱥᱮᱞᱮᱫ ᱟᱠᱟᱱ, ᱛᱚ ᱡᱮᱢᱚᱱ ᱥᱮᱞᱮᱫ ᱠᱟᱱᱟ ᱚᱠᱟ ᱠᱚ, ᱟᱥᱟᱢ, ᱵᱮᱝᱜᱚᱞᱤ, ᱵᱳᱰᱳ, ᱰᱩᱜᱽᱨᱤ, ᱜᱩᱡᱽᱨᱟᱴᱤ, ᱦᱤᱱᱫᱤ, ᱠᱟᱱᱟᱰᱟ, ᱠᱟᱥᱢᱤᱨᱤ, ᱠᱚᱝᱠᱚᱱᱤ, ᱢᱚᱱᱤᱯᱩᱨᱤ, ᱢᱳᱭᱛᱷᱚᱞᱤ, ᱢᱟᱞᱟᱭᱟᱢ, ᱢᱟᱨᱟᱴᱷᱤ, ᱱᱮᱯᱟᱞᱤ, ᱩᱲᱤᱥᱥᱟ, ᱯᱟᱧᱡᱟᱵᱤ, ᱥᱚᱝᱥᱠᱨᱤᱛ, ᱥᱟᱱᱛᱷᱟᱞᱤ᱾ 18 ᱱᱟᱢᱵᱟᱨ ᱨᱮ ᱢᱮᱱᱟᱜ ᱛᱟᱵᱚᱱᱟ ᱥᱟᱱᱛᱷᱟᱞ᱾ ᱥᱚᱝᱵᱤᱫᱷᱟᱱ ᱨᱮ 22ᱴᱤ ᱵᱷᱟᱥᱟ ᱥᱮᱞᱮᱫ ᱠᱟᱱᱟ, ᱛᱟᱨ ᱵᱷᱤᱛᱨᱤ ᱨᱮ 18 ᱱᱟᱢᱵᱟᱨ ᱨᱮ ᱟᱵᱚᱣᱟᱜ ᱢᱮᱱᱟᱜ ᱛᱟᱵᱚᱱᱟ᱾ ᱢᱮᱱᱠᱷᱟᱱ ᱯᱚᱨᱤᱥᱚᱝᱠᱷᱟᱱ ᱫᱤᱠ ᱫᱤᱭᱮ ᱫᱚ 12 ᱱᱟᱢᱵᱟᱨ ᱨᱮ ᱛᱟᱦᱮᱸ ᱠᱟᱱ ᱛᱟᱵᱚᱱᱟ᱾ ᱵᱤᱥᱥᱚ ᱨᱮ 93 ᱥᱛᱷᱟᱱ ᱨᱮ ᱢᱮᱱᱟᱜ ᱛᱟᱵᱚᱱᱟ᱾ ᱚᱠᱚᱭ ᱥᱟᱶᱛᱟᱞ ᱚᱠᱚᱭ ᱵᱷᱟᱥᱟ ᱫᱤᱵᱚᱥ ᱠᱚ ᱯᱟᱞᱚᱱᱟ? ᱟᱵᱚᱨᱮᱱ ᱦᱚᱲ 2003 22ᱥᱮ ᱰᱤᱥᱮᱢᱵᱚᱨ ᱨᱮ ᱵᱷᱟᱥᱟ ᱫᱤᱵᱚᱥ ᱠᱚ ᱯᱟᱞᱚᱱᱟ᱾ ᱚᱸᱰᱮ ᱵᱷᱟᱥᱟ ᱫᱤᱵᱚᱥ ᱫᱚ ᱵᱟᱹᱧ ᱢᱮᱱᱟ, ᱨᱟᱹᱥᱠᱟᱹ ᱫᱤᱵᱚᱥ᱾ ᱵᱤᱵᱷᱤᱱᱱᱚ ᱡᱟᱭᱜᱟ ᱨᱤᱧ ᱪᱟᱞᱟᱣ ᱠᱟᱱᱟ, ᱯᱚᱞᱤᱴᱤᱠᱥ ᱨᱮᱱ ᱦᱚᱲ, ᱨᱟᱡᱽᱱᱤᱛᱤ ᱚᱠᱟᱴᱟᱜ ᱵᱷᱟᱥᱟ ᱫᱤᱵᱚᱥ ᱠᱚ ᱯᱟᱞᱚᱱᱟ, ᱛᱤᱱᱟᱹᱜ ᱵᱷᱟᱥᱟ ᱥᱮᱞᱮᱫ ᱟᱠᱟᱱᱟ, ᱟᱢᱟᱜ ᱵᱷᱟᱥᱟ ᱨᱮᱭᱟᱜ ᱯᱚᱨᱤᱥᱚᱝᱠᱷᱟᱱ ᱛᱤᱱᱟᱹᱜ ᱠᱟᱱᱟ, ᱟᱵᱚᱣᱟᱜ ᱵᱷᱟᱥᱟ ᱛᱮ ᱚᱞᱚᱜ ᱯᱟᱲᱦᱟᱜ ᱮᱦᱚᱵ ᱠᱟᱱᱟ ᱥᱮ ᱵᱟᱝ ᱮᱦᱚᱵ ᱠᱟᱱᱟ, ᱱᱚᱣᱟ ᱨᱮᱭᱟᱜ ᱪᱚᱨᱪᱟ ᱫᱚ ᱵᱟᱹᱱᱩᱜᱼᱟ᱾ ᱮᱱᱮᱡ ᱟᱨ ᱥᱮᱨᱮᱧ, ᱱᱟᱪ ᱜᱟᱱ, ᱠᱷᱟᱱᱟ ᱯᱤᱱᱟ᱾ ᱛᱚ ᱛᱮᱦᱮᱧ ᱥᱟᱵ ᱠᱟᱜ ᱢᱮ ᱟᱵᱚ 93ᱛᱚᱢ ᱥᱛᱷᱟᱱ ᱨᱮ ᱵᱤᱥᱥᱚ ᱨᱮ ᱢᱮᱱᱟᱜᱼᱟ, ᱵᱷᱟᱨᱚᱛ ᱨᱮ 8 ᱱᱚᱢᱵᱚᱨ ᱨᱮ ᱢᱮᱱᱟᱜᱼᱟ᱾ ᱱᱮᱯᱟᱞᱤ, ᱠᱚᱝᱠᱚᱱᱤ, ᱢᱚᱱᱤᱯᱩᱨᱤ 18 ᱞᱟᱠᱷ, 13 ᱞᱟᱠᱷ, 21 ᱞᱟᱠᱷ ᱦᱚᱲ ᱠᱟᱱᱟ ᱠᱚ᱾ ᱟᱵᱚ ᱠᱚᱭᱮᱠ ᱠᱳᱴᱤ ᱥᱟᱱᱛᱟᱲ ᱨᱚᱨᱚᱲ ᱦᱚᱲ᱾ ᱟᱥᱟᱢ ᱨᱮ ᱢᱮᱱᱟᱜ ᱠᱚᱣᱟ ᱟᱵᱚᱨᱮᱱ ᱥᱟᱱᱛᱟᱲ ᱵᱚᱭᱦᱟ, ᱵᱟᱝᱞᱟᱫᱮᱥ ᱨᱮ ᱟᱵᱚᱨᱮᱱ ᱢᱮᱱᱟᱜ ᱠᱚᱣᱟ, ᱱᱮᱯᱟᱞ ᱨᱮ ᱢᱮᱱᱟᱜ ᱠᱚᱣᱟ ᱟᱵᱚᱨᱮᱱ, ᱵᱷᱩᱴᱟᱱ ᱨᱮ ᱢᱮᱱᱟᱜ ᱠᱚᱣᱟ ᱟᱵᱚᱨᱮᱱ, ᱩᱲᱤᱥᱥᱟ ᱨᱮ ᱢᱮᱱᱟᱜ ᱠᱚᱣᱟ ᱟᱵᱚᱨᱮᱱ, ᱡᱷᱟᱲᱠᱷᱚᱸᱰ ᱨᱮ ᱢᱮᱱᱟᱜ ᱠᱚᱣᱟ ᱟᱵᱚᱨᱮᱱ, ᱯᱚᱥᱪᱤᱢ ᱵᱟᱝᱜᱟᱞ ᱨᱮ ᱟᱵᱚᱨᱮᱱ ᱢᱮᱱᱟᱜ ᱠᱚᱣᱟ᱾ ᱵᱷᱟᱥᱟ ᱵᱷᱟᱥᱟ, ᱦᱟᱹᱠᱩ ᱦᱟᱹᱠᱩ ᱨᱚᱴᱮ᱾ ᱵᱟᱵᱚᱱ ᱜᱟᱛᱮᱜ ᱠᱟᱹᱴᱤᱡ ᱨᱮ, ᱦᱟᱹᱠᱩ ᱦᱟᱹᱠᱩ ᱨᱚᱴᱮ᱾ ᱛᱚ ᱟᱵᱚᱨᱮᱱ ᱦᱚᱲ ᱫᱚ ᱦᱟᱱᱛᱮ ᱯᱩᱞᱴᱤ ᱠᱚ ᱩᱛᱩᱭᱮᱫᱟ ᱟᱨ ᱰᱷᱮᱯ ᱰᱷᱮᱯ ᱮ ᱰᱮᱠᱟᱨ ᱫᱟ᱾ ᱠᱩᱞᱤ ᱫᱤᱭᱟᱹᱧ, "ᱪᱮᱫᱟᱜ ᱮᱢ ᱰᱮᱠᱟᱨ ᱫᱟᱭᱟ?" ᱟᱨᱮ ᱜᱩᱨᱩᱡᱤ, ᱦᱟᱱᱟ ᱥᱚ, ᱛᱚ ᱥᱚ ᱛᱮ ᱞᱟᱡ ᱵᱤᱜ ᱠᱷᱟᱡ ᱠᱩᱴᱤ ᱡᱚᱢ ᱨᱮᱭᱟᱜ ᱡᱟᱹᱨᱩᱲ ᱢᱮᱱᱟᱜᱼᱟ? ᱟᱵᱚ ᱵᱚᱪᱷᱚᱨ ᱨᱮ 2022, 22 ᱰᱤᱥᱮᱢᱵᱚᱨ ᱨᱮ, 23, 22 ᱰᱤᱥᱮᱢᱵᱚᱨ ᱨᱮ ᱥᱟᱱᱛᱟᱲᱤ ᱵᱷᱟᱥᱟ ᱚᱠᱟ ᱦᱤᱞᱳᱜ ᱦᱩᱭᱩᱜ ᱠᱟᱱᱟ, ᱮᱱ ᱦᱤᱞᱳᱜ ᱟᱵᱚᱨᱮᱱ ᱠᱚ ᱨᱟᱹᱥᱠᱟᱹᱜᱼᱟ᱾ ᱛᱚ ᱚᱠᱟ ᱦᱤᱞᱳᱜ ᱥᱤᱠᱨᱤᱛᱤ ᱧᱟᱢ ᱠᱮᱫᱟ ᱛᱮᱦᱮᱧ 2023, 22, ᱦᱟᱱᱛᱮ 23 ᱠᱷᱚᱱ ᱥᱟᱵ ᱢᱮ, ᱛᱮᱦᱮᱧ ᱛᱤᱱᱟᱹᱜ ᱠᱟᱱᱟ? 22, 2003 ᱛᱤᱱᱟᱹᱜ ᱠᱟᱱᱟ? 22 ᱠᱟᱱᱟ᱾ ᱛᱚ ᱛᱤᱱᱟᱹᱜ ᱥᱟᱞ ᱟᱵᱚᱣᱟᱜ ᱱᱚᱣᱟ 17 ᱥᱟᱞ, 17 ᱥᱟᱞ ᱨᱮ ᱛᱮᱦᱮᱧ ᱯᱟᱲᱦᱟᱣ ᱵᱟᱝ ᱪᱟᱹᱞᱩ ᱞᱮᱱᱟ᱾ ᱵᱟᱝ ᱪᱟᱹᱞᱩ ᱞᱮᱱᱟ᱾ ᱫᱤᱱ ᱠᱟᱞᱚᱢ ᱢᱟᱛᱨᱚ ᱱᱚᱰᱮ ᱠᱷᱚᱱ ᱟᱴᱴᱤ ᱜᱟᱱ ᱢᱟᱥᱴᱟᱨ ᱠᱚ ᱧᱟᱢ ᱠᱟᱫᱟ, ᱠᱚ ᱪᱟᱹᱠᱨᱤ ᱠᱟᱱᱟ ᱟᱵᱚ ᱥᱟᱱᱛᱟᱲᱤ ᱛᱮ᱾ ᱚᱠᱟ ᱨᱮᱠᱚ ᱪᱟᱹᱠᱨᱤᱭᱮᱫᱟ? ᱚᱠᱟ ᱡᱟᱭᱜᱟ ᱨᱮ ᱦᱚᱲ ᱜᱤᱫᱽᱨᱟᱹ ᱢᱤᱫᱴᱮᱡ ᱦᱚᱸ ᱵᱟᱹᱱᱩᱜ ᱠᱚᱣᱟ, ᱚᱸᱰᱮ ᱠᱚ ᱠᱩᱞ ᱠᱟᱜ ᱠᱚᱣᱟ᱾ ᱚᱠᱟ ᱡᱟᱭᱜᱟ ᱨᱮ ᱦᱚᱲ ᱜᱤᱫᱽᱨᱟᱹ ᱵᱟᱹᱱᱩᱜ ᱠᱚᱣᱟ, ᱚᱸᱰᱮ ᱠᱚ ᱠᱩᱞ ᱠᱟᱜ ᱠᱚᱣᱟ᱾ ᱟᱨ ᱚᱠᱟ ᱡᱟᱭᱜᱟ ᱨᱮ ᱦᱚᱲ ᱜᱤᱫᱽᱨᱟᱹ ᱢᱮᱱᱟᱜ ᱠᱚᱣᱟ, ᱚᱸᱰᱮ ᱫᱚ ᱵᱟᱹᱱᱩᱜ ᱠᱚᱣᱟ᱾ ᱚᱛᱷᱚᱪᱚ ᱱᱚᱣᱟ ᱵᱷᱟᱥᱟ ᱪᱮᱛᱟᱱ ᱛᱮ ᱛᱤᱱᱟᱹᱜ ᱵᱟᱡᱮᱴ ᱦᱩᱭ ᱠᱟᱱᱟ, ᱚᱱᱟ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱥᱟᱱᱛᱟᱞᱤ ᱵᱷᱟᱥᱟ ᱡᱮ ᱢᱮᱱᱟᱜᱼᱟ, ᱡᱮ ᱵᱟᱡᱮᱴ ᱫᱚ ᱡᱟᱹᱨᱩᱲᱚᱜᱼᱟ, ᱛᱚ ᱟᱵᱚᱨᱮᱱ ᱞᱚᱠᱠᱷᱤ ᱵᱷᱟᱱᱰᱟᱨ, ᱥᱚᱨᱚᱥᱚᱛᱤ ᱵᱷᱟᱱᱰᱟᱨ, ᱴᱷᱮᱠᱨᱮᱱ ᱵᱷᱟᱱᱰᱟᱨ, ᱚᱢᱩᱠ ᱵᱷᱟᱱᱰᱟᱨ, ᱫᱷᱩᱢᱩᱠ ᱵᱷᱟᱱᱰᱟᱨ, ᱥᱟᱶᱛᱟᱞᱤ ᱞᱟᱹᱜᱤᱫ ᱫᱚ ᱛᱤᱱᱟᱹᱜ ᱵᱷᱟᱱᱰᱟᱨ? ᱛᱤᱱᱟᱹᱜ ᱵᱷᱟᱱᱰᱟᱨ ᱟᱵᱚ ᱞᱟᱹᱜᱤᱫ ᱛᱮ, ᱚᱞᱚᱜ ᱯᱟᱲᱦᱟᱜ ᱞᱟᱹᱜᱤᱫ ᱛᱮ? ᱛᱚ ᱟᱵᱚ ᱡᱩᱫᱤ ᱯᱨᱟᱭᱢᱟᱨᱤ ᱥᱠᱩᱞ ᱠᱚ ᱤᱭᱩᱱᱤᱵᱷᱟᱨᱥᱤᱴᱤ ᱡᱩᱫᱤ ᱪᱟᱹᱞᱩ ᱞᱮᱱᱠᱷᱟᱱ, ᱟᱵᱚᱨᱮᱱ ᱠᱩᱲᱤ ᱠᱚᱲᱟ ᱞᱮᱠᱷᱟ ᱛᱮ ᱵᱟᱠᱚ ᱧᱟᱢᱚᱜᱼᱟ, ᱵᱟᱠᱚ ᱧᱟᱢᱚᱜᱚᱜᱼᱟ᱾ ᱚᱱᱟᱛᱮ ᱢᱟᱹᱡᱷᱤ ᱵᱟᱵᱟ, ᱛᱮᱦᱮᱧ ᱟᱯᱮ ᱴᱷᱮᱱ ᱜᱤᱧ ᱢᱮᱱᱫᱟ ᱡᱮ ᱱᱚᱣᱟ ᱡᱩᱫᱤ ᱚᱥᱛᱤᱛᱛᱚ ᱵᱟᱵᱚᱱ ᱴᱤᱠᱟᱹᱣ ᱫᱚᱦᱚ ᱫᱟᱲᱮᱭᱟᱜᱼᱟ, ᱟᱜᱟᱢ ᱫᱤᱱ ᱨᱮ ᱟᱵᱚᱨᱮᱱ ᱜᱤᱫᱟᱹᱨ ᱯᱤᱫᱟᱹᱨ ᱪᱮᱫ ᱟᱵᱚᱣᱟᱜ ᱦᱚᱴᱚᱜ ᱨᱮ ᱵᱟᱦᱟ ᱢᱟᱞᱟ ᱵᱟᱠᱚ ᱦᱚᱨᱚᱜᱼᱟ, ᱪᱟᱹᱴᱠᱤ ᱠᱚ ᱦᱚᱨᱚᱜᱼᱟ᱾ ᱛᱮᱦᱮᱧ ᱥᱤᱫᱩ ᱠᱟᱹᱱᱦᱩ ᱛᱟᱹᱠᱤᱱ ᱠᱤᱱ ᱞᱟᱹᱲᱦᱟᱹᱭ ᱞᱮᱱᱛᱮ ᱟᱢᱮᱢ ᱡᱚᱞ ᱡᱩᱢᱤ ᱡᱚᱝᱜᱚᱞ ᱥᱟᱱᱛᱟᱲ ᱯᱟᱨᱜᱟᱱᱟ ᱴᱮᱱᱮᱱᱥᱤ ᱮᱠᱴ ᱮᱢ ᱧᱟᱢ ᱠᱮᱫᱟ᱾ ᱚᱱᱟ ᱠᱟᱨᱚᱱ ᱛᱮ ᱵᱚᱪᱷᱚᱨ ᱨᱮ 30ᱥᱮ ᱡᱩᱱ ᱩᱱᱠᱤᱱᱟᱜ ᱦᱚᱴᱚᱜ ᱨᱮ ᱵᱟᱦᱟ ᱢᱟᱞᱟ ᱵᱚᱱ ᱟᱨᱟᱣ ᱮᱫᱟ᱾ ᱪᱮᱫᱟᱜ ᱟᱵᱚ ᱞᱟᱹᱜᱤᱫ ᱠᱤᱱ ᱠᱟᱹᱢᱤ ᱦᱚᱴᱚ ᱞᱮᱫᱟ᱾ ᱛᱚ ᱟᱵᱚᱨᱮᱱ ᱛᱟᱭᱚᱢ ᱫᱟᱨᱟᱢ ᱱᱮᱠᱥᱴ ᱡᱮᱱᱟᱨᱮᱥᱚᱱ ᱜᱤᱫᱟᱹᱨ ᱯᱤᱫᱟᱹᱨ ᱪᱮᱫ ᱠᱚ ᱢᱮᱱᱟ? ᱤᱧ ᱜᱚᱜᱚ ᱤᱧ ᱜᱟᱫᱫᱟᱨ ᱵᱚᱫᱢᱟᱥ ᱦᱚᱲ ᱠᱚ ᱛᱟᱦᱮᱸ ᱠᱟᱱᱟ, ᱡᱮ ᱟᱞᱮ ᱚᱠᱟᱴᱟᱜ ᱚᱫᱷᱤᱠᱟᱨ ᱛᱟᱦᱮᱸ ᱠᱟᱱᱟ, ᱱᱚᱣᱟ ᱵᱟᱠᱚ ᱵᱟᱧᱪᱟᱣ ᱞᱮᱫᱟ᱾ ᱛᱚ ᱟᱵᱚᱣᱟᱜ ᱦᱚᱴᱚᱜ ᱨᱮ ᱵᱟᱦᱟ ᱢᱟᱞᱟ ᱠᱚ ᱟᱨᱟᱣᱟ ᱥᱮ ᱪᱟᱹᱴᱠᱤ ᱠᱚ ᱜᱚᱜᱼᱟ? ᱪᱟᱹᱴᱠᱤ ᱠᱚ ᱜᱚᱜ ᱛᱟᱵᱚᱱᱟ, ᱵᱟᱲᱟᱭᱟᱢ? ᱛᱮᱦᱮᱧ ᱮᱴᱟᱜ ᱮᱴᱟᱜ ᱡᱟᱹᱛ ᱠᱚ ᱪᱮᱫ ᱠᱚ ᱢᱮᱛᱟ ᱠᱚ ᱠᱟᱱᱟ, ᱱᱩᱠᱩ ᱤᱲᱤᱝ ᱵᱤᱲᱤᱝ ᱛᱤᱲᱤᱝ ᱪᱮᱫ ᱠᱚᱠᱚ ᱨᱚᱲᱟ, ᱵᱟᱠᱚ ᱢᱮᱱᱫᱟ? ᱛᱚ ᱥᱟᱱᱛᱟᱞᱤ ᱵᱷᱟᱥᱟ ᱦᱩᱭᱩᱜ ᱠᱟᱱᱟ ᱮᱸᱜᱟᱛ ᱵᱷᱟᱥᱟ᱾ ᱥᱟᱱᱛᱟᱲᱤ ᱵᱷᱟᱥᱟ ᱠᱷᱚᱡ ᱜᱮ ᱮᱴᱟᱜ ᱵᱷᱟᱥᱟ ᱦᱟᱨᱟ ᱵᱩᱨᱩ ᱠᱟᱱᱟ᱾ ᱢᱤᱫᱴᱮᱡ ᱮᱠᱡᱟᱢᱯᱚᱞ ᱤᱧ ᱮᱢᱟ ᱯᱮᱭᱟ, ᱛᱟᱦᱞᱮ ᱯᱮ ᱵᱩᱡᱷᱟᱹᱣ ᱫᱟᱲᱮᱭᱟᱜᱼᱟ ᱡᱮ ᱤᱝᱨᱮᱡᱤ ᱠᱟᱱᱟ ᱴᱳᱴᱟᱞ, ᱟᱵᱟᱨ ᱴᱳᱴᱟᱞ ᱠᱟᱱᱟ ᱥᱟᱱᱛᱟᱲᱤ ᱠᱟᱛᱷᱟ᱾ ᱡᱮ ᱤᱧ ᱡᱩᱫᱤᱧ ᱢᱮᱱ ᱞᱮᱠᱷᱟᱡ, "ᱮ ᱵᱤᱴᱤ ᱨᱟᱱ ᱵᱟᱭ ᱠᱟᱢ, ᱮ ᱵᱤᱴᱤ ᱨᱟᱱ ᱵᱟᱭ ᱠᱟᱢ", ᱮ ᱵᱤᱴᱤ ᱥᱟᱱᱛᱟᱲᱤ ᱠᱟᱛᱷᱟ ᱥᱮ ᱵᱟᱝ? ᱨᱟᱱ ᱢᱟᱱᱮ ᱨᱟᱱ, ᱵᱟᱭ ᱢᱟᱱᱮ ᱫᱚᱦᱚ ᱠᱟᱜ ᱢᱮ, ᱠᱟᱢ ᱢᱟᱱᱮ ᱫᱟᱹᱲ ᱟᱹᱜᱩ ᱠᱟᱛᱮ ᱫᱚᱦᱚ ᱠᱟᱜ ᱢᱮ᱾ ᱮ ᱵᱤᱴᱤ ᱨᱟᱱ ᱵᱟᱭ ᱠᱟᱢ, ᱤᱝᱨᱮᱡᱤ ᱠᱟᱱᱟ, ᱟᱢ ᱱᱚᱰᱮ ᱛᱟᱲᱟᱛᱟᱲᱤ ᱫᱟᱹᱲ ᱟᱹᱜᱩᱭ ᱢᱮ᱾ ᱠᱟᱱᱟ ᱥᱮ ᱵᱟᱝ? ᱟᱵᱚᱨᱮᱱ ᱢᱚᱦᱟᱥᱚᱭ ᱠᱚ, ᱚᱠᱚᱭ ᱠᱚ ᱠᱩᱲᱤ ᱠᱚᱲᱟ ᱢᱮᱱᱟᱜ ᱠᱚ ᱛᱟᱵᱚᱱᱟ, ᱦᱟᱢ ᱛᱩᱢ ᱥᱮ ᱯᱭᱟᱨ ᱠᱟᱛᱱᱟ, ᱟᱨ ᱱᱚᱰᱮ ᱛᱮᱨᱮ ᱱᱟᱢ ᱠᱟᱫᱟ, ᱛᱤᱱ ᱛᱟᱞᱟᱭ ᱠᱟᱹᱛᱤᱭ ᱠᱟᱱᱟ, ᱢᱤᱫ ᱛᱟᱞᱟ ᱨᱮᱦᱚᱸ ᱵᱩᱫᱽᱫᱷᱤ ᱵᱟᱹᱱᱩᱜ ᱛᱟᱭᱟ᱾ ᱟᱵᱚᱨᱮᱱ ᱠᱚᱲᱟ ᱵᱟᱯᱮ ᱧᱮᱞ ᱠᱟᱜ ᱠᱚᱣᱟ, ᱛᱤᱱ ᱛᱟᱞᱟ ᱵᱟᱠᱚ ᱠᱟᱹᱛᱤᱭᱟ? ᱤᱧ ᱫᱚᱧ ᱜᱩᱱᱟᱹᱱᱚᱜ ᱠᱟᱱᱟ, ᱯᱟᱥᱮᱡ ᱢᱤᱫ ᱛᱟᱞᱟ ᱨᱮ ᱦᱩᱲᱩ ᱵᱟᱝ ᱥᱟᱵ ᱞᱮᱱᱟ, ᱦᱟᱱᱟᱴᱟᱜ ᱛᱟᱞᱟ ᱨᱮ ᱛᱩᱲᱤ, ᱦᱟᱱᱟᱴᱟᱜ ᱛᱟᱞᱟ ᱨᱮᱫᱚ ᱜᱩᱦᱩᱢ᱾ ᱛᱚᱧ ᱜᱩᱱᱟᱹᱱᱚᱜ ᱠᱟᱱᱟ, ᱱᱚᱣᱟ ᱛᱟᱞᱟ ᱨᱮᱫᱚ ᱵᱟᱝ ᱥᱟᱵᱚᱜ ᱠᱟᱱᱟ, ᱱᱚᱣᱟᱴᱟᱜ ᱛᱟᱞᱟ᱾ ᱛᱚ ᱢᱤᱫ ᱛᱟᱞᱟ ᱨᱮᱦᱚᱸ ᱵᱩᱫᱽᱫᱷᱤ ᱵᱟᱹᱱᱩᱜ ᱛᱟᱠᱚᱣᱟ, ᱛᱤᱱ ᱛᱟᱞᱟᱭ ᱠᱟᱹᱯᱪᱤ ᱠᱟᱱᱟ᱾ ᱟᱵᱚᱨᱮᱱ ᱠᱩᱲᱤ ᱠᱚᱲᱟ ᱛᱚ ᱛᱤᱱ ᱛᱟᱞᱟ ᱠᱟᱹᱯᱪᱤ ᱠᱩᱲᱤ ᱠᱚᱲᱟ ᱠᱚ ᱵᱟᱝ ᱠᱟᱱᱟ᱾ ᱛᱚ ᱛᱟᱦᱞᱮ ᱪᱮᱫ ᱠᱟᱱᱟ? ᱮ ᱵᱤᱴᱤ ᱨᱟᱱ ᱵᱟᱭ ᱠᱟᱢ, ᱤᱝᱨᱮᱡᱤ ᱠᱟᱛᱷᱟ ᱠᱟᱱᱟ, ᱥᱟᱱᱛᱟᱲᱤ ᱠᱟᱛᱷᱟ ᱠᱟᱱᱟ᱾ ᱟᱢ ᱡᱩᱫᱤ ᱤᱝᱨᱮᱡᱤ ᱛᱮ ᱡᱩᱫᱤᱢ ᱯᱟᱲᱦᱟᱜᱼᱟ, ᱡᱩᱫᱤ ᱵᱟᱝᱞᱟᱢ ᱯᱟᱲᱦᱟᱣᱟ, ᱨᱚ, ᱢᱟᱭᱟ ᱱᱩᱭ ᱥᱤᱢ ᱨᱚ ᱜᱚᱫ ᱠᱟᱭ ᱢᱮᱭᱟ, ᱞᱚ, ᱟᱞᱮ ᱚᱲᱟᱜ ᱞᱚ ᱪᱟᱵᱟᱭᱮᱱᱟ, ᱢᱚ ᱦᱚᱸ ᱚᱸᱰᱮ ᱠᱚ ᱠᱩᱴᱟᱹᱢ ᱢᱚ ᱠᱟᱫᱤᱧᱟ᱾ ᱨᱚᱲ ᱫᱟᱲᱮᱭᱟᱜ ᱠᱟᱱᱟ ᱥᱮ ᱵᱟᱝ? ᱯᱨᱟᱭ ᱟᱵᱚᱣᱟᱜ ᱵᱷᱟᱥᱟ ᱵᱚᱞᱚ᱾ ᱤᱝᱨᱮᱡᱤ ᱡᱩᱫᱤᱢ ᱯᱟᱲᱦᱟᱣᱟ, ᱮ ᱮᱦᱚᱵ ᱱᱟ, ᱜᱟᱛᱮ ᱚᱠᱟ ᱛᱮᱯᱮ ᱢᱚᱰᱷᱟᱭᱱᱟ? ᱵᱤ ᱫᱟᱠᱟᱧ ᱡᱚᱢ ᱵᱤ ᱠᱟᱱᱟ ᱭᱟ᱾ ᱥᱤ ᱱᱚᱰᱮ ᱥᱤ ᱜᱚᱫ ᱠᱟᱢ ᱭᱟ, ᱥᱤ ᱠᱟᱫᱤᱧᱟ ᱠᱚ᱾ ᱡᱤ ᱦᱚᱸᱜᱼᱚ ᱱᱟ ᱵᱟᱦᱟ ᱡᱤ ᱢᱮᱥᱮ ᱛᱤᱱᱟᱹᱜ ᱢᱚᱡᱽ ᱥᱚ ᱠᱟᱱᱟ᱾ ᱮᱢ, ᱮᱢ ᱜᱚᱞᱟᱭ ᱢᱮᱭᱟ᱾ ᱮᱱ ᱦᱩᱲᱩ ᱮᱢ ᱜᱚᱫ ᱠᱟᱜ ᱢᱮ᱾ ᱤᱝᱨᱮᱡᱤ ᱜᱮ ᱢᱮᱱᱟᱜ ᱠᱟᱱᱟ ᱥᱮ ᱵᱟᱝ? ᱵᱟᱝ ᱠᱟᱱᱟ? ᱚᱱᱟ ᱢᱤᱫᱴᱮᱡ ᱦᱚᱲᱮ ᱜᱚᱞᱯᱚᱧ ᱠᱟᱱ, ᱢᱟᱦᱟᱥᱚᱭ, ᱟᱵᱚᱣᱟᱜ ᱠᱟᱛᱷᱟ ᱠᱷᱚᱡ ᱜᱮ ᱤᱝᱨᱮᱡᱤ ᱠᱟᱛᱷᱟ ᱫᱚ ᱦᱮᱡ ᱠᱟᱱᱟ᱾ ᱛᱚ ᱢᱤᱫᱴᱮᱡ ᱥᱮᱛᱟ ᱡᱚᱠᱷᱚᱱ ᱠᱚ ᱠᱟᱛᱷᱟᱭ ᱠᱚ ᱪᱟᱯᱟᱫ ᱠᱮᱫᱮᱭᱟᱭ, ᱢᱤᱫᱴᱮᱡ ᱫᱟᱨᱮ ᱨᱮᱭᱟᱜ ᱰᱚᱜᱽ ᱡᱚᱠᱷᱚᱱ ᱚᱱᱟ ᱪᱟᱯᱟᱫ ᱛᱚᱯᱟᱜ ᱜᱚᱫ ᱠᱟᱫᱟᱭ, ᱛᱚ ᱟᱡ ᱜᱚᱜᱚᱭ ᱢᱮᱛᱟᱭ ᱠᱟᱱᱟ, "ᱦᱮᱸᱫᱟ ᱵᱮᱴᱟ, ᱟᱢ ᱫᱚ ᱚᱱᱟ ᱫᱟᱨᱮ ᱰᱚᱜᱽ ᱮᱢ ᱛᱚᱯᱟᱜ ᱜᱚᱫ ᱠᱟᱫᱟ ᱭᱟ?" ᱛᱚ ᱤᱝᱨᱮᱡᱽ ᱠᱟᱛᱷᱟ ᱦᱮᱡ ᱠᱟᱛᱮ ᱧᱮᱞ ᱠᱮᱫᱟ, ᱱᱩᱠᱩ ᱫᱚ ᱥᱟᱞᱟ ᱥᱮᱛᱟ ᱫᱚ ᱰᱚᱜᱽ ᱠᱚ ᱢᱮᱛᱟ ᱠᱚᱣᱟ᱾ ᱟᱵᱚ ᱫᱚ ᱰᱚᱜᱽ ᱫᱚ ᱪᱮᱫ ᱵᱚᱱ ᱢᱮᱛᱟᱜᱼᱟ? ᱵᱟᱦᱟ ᱫᱟᱨᱮ ᱰᱚᱜᱽ ᱠᱚ ᱵᱟᱵᱚᱱ ᱢᱮᱛᱟᱜᱼᱟ, ᱰᱚᱜᱽ ᱜᱮᱢ ᱴᱩᱸᱜᱟᱹᱡ ᱜᱚᱫ ᱠᱟᱫᱟ᱾ ᱛᱚ ᱚᱱᱟ ᱥᱮᱛᱟ ᱫᱚ ᱪᱮᱫ ᱵᱚᱱ ᱢᱮᱛᱟ ᱠᱚᱣᱟ ᱤᱝᱨᱮᱡᱽ ᱫᱚ? ᱰᱚᱜᱽ᱾ ᱰᱚᱜᱽ ᱢᱟᱱᱮ ᱠᱩᱠᱩᱨ, ᱠᱩᱠᱩᱨ ᱢᱟᱱᱮ ᱥᱮᱛᱟ᱾ ᱛᱚ ᱟᱵᱚᱣᱟᱜ ᱵᱷᱟᱥᱟ ᱠᱷᱚᱡ ᱜᱮ ᱦᱟᱨᱟ ᱵᱩᱨᱩ ᱠᱟᱱᱟ᱾ ᱛᱚ ᱟᱵᱚ ᱵᱟᱵᱚᱱ ᱵᱩᱡᱷᱟᱹᱣ ᱫᱟᱲᱮᱭᱟᱜᱼᱟ᱾ ᱟᱨ ᱟᱵᱚ ᱜᱮᱠᱚ ᱢᱮᱛᱟ ᱠᱚ ᱠᱟᱱᱟ ᱤᱲᱤᱝ ᱵᱤᱲᱤᱝ ᱛᱤᱲᱤᱝ ᱵᱚᱱ ᱵᱩᱡᱷᱟᱹᱣ ᱨᱚᱲᱟ᱾ ᱟᱵᱚᱨᱮᱱ ᱚᱠᱚᱭ ᱠᱚ ᱠᱩᱲᱤ ᱜᱤᱫᱽᱨᱟᱹ ᱠᱚᱲᱟ ᱜᱤᱫᱽᱨᱟᱹ ᱠᱟᱱ ᱠᱚ, ᱡᱟᱢ ᱪᱟᱞᱟᱜᱼᱟ ᱵᱟᱝᱞᱟ ᱪᱷᱟᱲᱟ ᱥᱟᱱᱛᱟᱲᱤ ᱫᱚ ᱵᱟᱠᱚ ᱨᱚᱲᱟ᱾ ᱤᱧ ᱵᱟᱝᱞᱟᱧ ᱨᱚᱲᱟ, ᱤᱝᱨᱮᱡᱤᱧ ᱨᱚᱲᱟ, ᱦᱤᱱᱫᱤᱧ ᱨᱚᱲᱟ, ᱥᱟᱱᱛᱟᱲᱤ ᱢᱚᱛᱚ ᱡᱟᱱᱟᱢ ᱟᱲᱟᱝ ᱠᱟᱱ ᱛᱤᱧᱟ᱾ ᱚᱠᱚᱨ ᱵᱟᱛᱚ ᱠᱚᱢᱟᱣ ᱠᱟᱱ ᱛᱤᱧᱟ᱾ ᱚᱞ ᱤᱱᱰᱤᱭᱟᱧ ᱫᱟᱬᱟᱱᱟ᱾ ᱛᱚ ᱡᱚᱛᱚ ᱵᱟᱨᱤᱧ ᱪᱟᱞᱟᱣ ᱞᱮᱱᱠᱷᱟᱱ ᱫᱚ ᱤᱭᱟᱹ ᱫᱚᱠᱚ ᱵᱩᱡᱷᱟᱹᱣ ᱛᱤᱧᱟ, ᱦᱚᱲ ᱛᱮᱫᱚ ᱠᱚ ᱵᱩᱡᱷᱟᱹᱣᱟ, ᱦᱤᱱᱫᱤ ᱛᱮ ᱨᱚᱲ ᱦᱩᱭᱩᱜᱼᱟ᱾ ᱜᱩᱡᱽᱨᱟᱴᱤᱧ ᱪᱟᱞᱟᱣ ᱞᱮᱱᱠᱷᱟᱱ ᱫᱚ ᱪᱮᱫ ᱵᱩᱡᱷᱟᱹᱣᱟ ᱦᱚᱲ ᱛᱮᱫᱚ? ᱦᱤᱱᱫᱤ ᱛᱮ ᱨᱚᱲ ᱦᱩᱭᱩᱜᱼᱟ᱾ ᱟᱵᱚᱨᱮᱱ ᱧᱮᱞ ᱠᱚᱢ ᱡᱟᱦᱟᱸ ᱞᱮᱠᱟ ᱱᱚᱰᱮ ᱟᱹᱰᱤ ᱢᱤᱨᱩ ᱪᱮᱬᱮ ᱞᱮᱠᱟ ᱟᱹᱰᱤ ᱢᱚᱡᱽ ᱠᱟᱛᱮ ᱪᱮᱬᱮ ᱫᱚ ᱵᱟᱝᱞᱟᱭ ᱨᱚᱲᱟ᱾ ᱤᱧ ᱨᱮᱱ ᱢᱤᱫᱴᱮᱡ ᱜᱟᱛᱮ ᱠᱚᱲᱟᱧ ᱢᱮᱛᱟᱫᱮ ᱛᱟᱦᱮᱱᱟ, ᱟᱭᱢᱟ ᱡᱟᱭᱜᱟ ᱨᱮ ᱩᱫᱟᱦᱚᱨᱚᱱ ᱤᱧ ᱮᱢᱟ᱾ ᱩᱱᱤ ᱫᱚ ᱵᱟᱝᱞᱟ ᱜᱮᱭ ᱨᱚᱲᱟ ᱟᱨ ᱢᱟᱥᱴᱟᱨ ᱠᱟᱱᱟ, ᱵᱟᱝᱞᱟ ᱨᱮᱱ ᱴᱤᱪᱟᱨ ᱠᱟᱱ ᱜᱮᱭᱟ᱾ ᱩᱱ ᱥᱚᱢᱚᱭ ᱢᱮᱛᱟᱫᱮᱭᱟ, "ᱟᱢᱟᱜ ᱵᱟᱝᱞᱟ ᱢᱟ ᱟᱹᱰᱤ ᱟᱸᱴᱮᱢ ᱵᱟᱲᱟᱭᱟ?" ᱟᱫᱚ ᱢᱮᱱᱫᱟ, "ᱦᱮᱸ, ᱵᱟᱲᱟᱭ ᱥᱮ ᱤᱧ᱾ ᱟᱨ ᱟᱹᱰᱤ ᱢᱚᱡᱽ ᱜᱮ, ᱜᱚᱞᱟ ᱦᱚᱸ ᱟᱹᱰᱤ ᱢᱚᱡᱽ ᱜᱮ ᱛᱟᱢᱟᱭᱟ᱾" ᱛᱚᱧ ᱢᱮᱛᱟᱫᱮ ᱛᱟᱦᱮᱱᱟ, "ᱢᱟᱥᱮ ᱞᱟᱹᱭ ᱢᱮ, ᱠᱚᱪᱟᱨᱮ ᱛᱟᱝ ᱦᱟᱺᱰᱤ ᱵᱩᱪᱟᱹ ᱵᱚᱛᱚᱞ ᱯᱟᱹᱣᱨᱟᱹ ᱫᱟᱱᱟᱝ ᱫᱟᱱᱟᱝ ᱛᱮ ᱱᱚᱛᱮ ᱟᱹᱧ ᱢᱮ᱾" ᱟᱫᱚ ᱪᱮᱫ ᱢᱮᱛᱟᱹᱧ ᱠᱟᱱᱟ, ᱵᱩᱡᱷᱟᱹᱣ ᱥᱮ ᱵᱟᱝ? ᱚᱱᱟ ᱵᱷᱟᱸᱜᱟ ᱵᱚᱛᱚᱞ ᱢᱚᱫ, ᱟᱫᱚᱧ ᱢᱮᱛᱟᱭ ᱠᱟᱱᱟ, "ᱵᱷᱟᱸᱜᱟ ᱨᱟᱹᱯᱩᱫ ᱵᱚᱛᱚᱞ ᱛᱮ ᱯᱟᱹᱣᱨᱟᱹ ᱦᱤᱡᱩᱜᱚᱜᱼᱟ ᱭᱟ ᱵᱚᱠᱟ? ᱵᱷᱟᱸᱜᱟ ᱠᱷᱮᱪᱚ ᱵᱩᱪᱟᱹ ᱫᱚ ᱚᱠᱟ ᱞᱮᱠᱟᱴᱟᱜ ᱠᱚ ᱢᱮᱛᱟᱜᱼᱟ ᱭᱟ? ᱠᱷᱮᱪᱚ ᱫᱚ ᱚᱠᱟᱴᱟᱜ ᱠᱚ ᱢᱮᱛᱟᱜᱼᱟ? ᱵᱩᱪᱟᱹ ᱚᱠᱟᱴᱟᱜ ᱠᱚ ᱢᱮᱛᱟᱜᱼᱟ? ᱨᱟᱹᱯᱩᱫ ᱚᱠᱟᱴᱟᱜ ᱠᱚ ᱢᱮᱛᱟᱜᱼᱟ?" ᱟᱫᱚ ᱢᱮᱛᱟᱹᱧ ᱠᱟᱱᱟ, "ᱫᱷᱮᱴ, ᱟᱢ ᱥᱟᱱᱛᱟᱲ ᱵᱟᱢ ᱫᱟᱲᱮᱭᱟᱜᱼᱟ᱾" ᱠᱟᱨᱚᱱ ᱟᱵᱚᱣᱟᱜ ᱫᱚ ᱱᱤᱱᱟᱹᱜ ᱮᱰᱵᱷᱟᱨᱵ ᱢᱮᱱᱟᱜᱼᱟ, ᱱᱤᱱᱟᱹᱜ ᱰᱷᱮᱨ ᱵᱷᱟᱥᱟ ᱤᱭᱟᱹ ᱢᱮᱱᱟᱜ ᱛᱟᱵᱚᱱᱟ, ᱥᱚᱵᱫᱚ ᱢᱮᱱᱟᱜᱼᱟ, ᱵᱟᱢ ᱞᱟᱹᱭ ᱫᱟᱲᱮᱭᱟᱜᱼᱟ᱾ ᱟᱢ ᱡᱩᱫᱤ ᱪᱩᱴᱤ ᱫᱚᱠᱚ ᱪᱤᱠᱟᱹᱭᱟ? ᱪᱤᱠᱟᱹᱭᱟᱠᱚ ᱪᱩᱴᱤ ᱫᱚ? ᱪᱩᱴᱤ ᱫᱚᱠᱚ ᱪᱤᱠᱟᱹᱭᱟ ᱢᱟᱹᱡᱷᱤ ᱦᱟᱲᱟᱢ? ᱵᱟᱠᱚ ᱧᱩᱭᱟ ᱪᱩᱴᱤ ᱫᱚ, ᱪᱩᱴᱤ ᱫᱚᱠᱚ ᱪᱚᱭᱚᱫᱟ, ᱫᱟᱜ ᱠᱚ ᱧᱩᱭᱟ᱾ ᱧᱩᱣᱟ ᱪᱩᱴᱤ? ᱧᱩᱭᱟᱠᱚ, ᱠᱤᱱᱛᱩ ᱪᱚᱭᱚᱫᱟᱠᱚ᱾ ᱥᱮ ᱵᱟᱝ? ᱫᱟᱜ ᱫᱚᱠᱚ ᱪᱤᱠᱟᱹᱭᱟ? ᱧᱩᱭᱟᱠᱚ᱾ ᱡᱟᱝ ᱫᱚᱠᱚ ᱪᱤᱠᱟᱹᱭᱟ? ᱦᱟᱰᱟᱵᱟᱠᱚ᱾ ᱩᱱᱠᱩ ᱫᱚᱠᱚ ᱢᱮᱱᱫᱟ, "ᱵᱷᱟᱛ ᱠᱷᱟ, ᱢᱩᱲᱤ ᱠᱷᱟ, ᱡᱚᱞ ᱠᱷᱟ, ᱡᱚᱛᱚ ᱜᱮ ᱠᱷᱟ᱾" ᱟᱢᱮᱢ ᱢᱮᱱ ᱫᱟᱲᱮᱭᱟᱜ ᱠᱟᱱᱟ, "ᱦᱟᱰᱟᱵ ᱢᱮ, ᱦᱟᱹᱢᱵᱩᱲ ᱢᱮ, ᱯᱚᱦᱟᱜ ᱢᱮ, ᱪᱚᱯᱟᱜ ᱢᱮ, ᱞᱚᱥᱟᱜ ᱢᱮ", ᱢᱮᱱ ᱫᱟᱲᱮᱭᱟᱜ ᱥᱮ ᱵᱟᱝ? ᱟᱞᱟᱫᱟ ᱟᱞᱟᱫᱟ ᱜᱮᱛᱟ ᱠᱚ᱾ ᱛᱚ ᱟᱵᱚ ᱪᱤᱠᱟᱹᱜ ᱠᱟᱱᱟ, ᱯᱨᱚᱪᱟᱨ ᱯᱨᱚᱪᱟᱨ ᱛᱮ ᱪᱤᱠᱟᱹᱜ ᱠᱟᱱᱟ ᱠᱚ, ᱱᱤᱭᱟᱹ ᱠᱚ ᱱᱮᱜᱽᱞᱮᱠᱴ ᱠᱮᱫ ᱛᱟᱵᱚᱱᱟ᱾ ᱛᱚ ᱟᱵᱚᱨᱮᱱ ᱜᱚᱜᱚ ᱵᱟᱵᱟ ᱦᱚᱸ ᱚᱱᱟ ᱠᱚ ᱢᱮᱛᱟᱜᱼᱟ ᱡᱮ, "ᱵᱟᱯ ᱨᱮ, ᱵᱟᱝᱞᱟ ᱛᱮ ᱨᱚᱲ ᱫᱟᱲᱮᱭᱟᱜ ᱠᱟᱱᱟ, ᱤᱧ ᱜᱚᱜᱚ ᱪᱚ ᱵᱟᱝᱞᱟ ᱛᱮ ᱨᱚᱲ ᱫᱟᱲᱮᱭᱟᱜ ᱠᱟᱱᱟ, ᱯᱟᱲᱦᱟᱜ ᱵᱟᱭ ᱵᱟᱲᱟᱭᱟ, ᱵᱟᱝᱞᱟ ᱛᱮ ᱨᱚᱲ ᱫᱟᱲᱮᱭᱟᱜ ᱠᱟᱱ ᱛᱮᱜᱮ ᱟᱹᱞᱩ, ᱵᱮᱸᱜᱟᱲ, ᱯᱚᱴᱚᱞ, ᱩᱱᱠᱩ ᱠᱷᱟᱛᱟ ᱯᱚᱛᱨᱚ ᱵᱳᱭ ᱤᱧ ᱜᱚᱜᱚᱭ ᱠᱤᱨᱤᱧ ᱟᱹᱜᱩᱧ ᱠᱟᱱ ᱛᱟᱦᱮᱱᱟ, ᱯᱟᱲᱦᱟᱜ ᱵᱟᱭ ᱵᱟᱲᱟᱭ ᱠᱟᱱ ᱛᱟᱦᱮᱱᱟ᱾ ᱛᱟᱦᱞᱮ ᱤᱧ ᱜᱚᱜᱚ ᱦᱚᱸ ᱤᱧ ᱠᱷᱚᱡ ᱫᱚ ᱰᱮᱵᱷᱞᱚᱯ ᱜᱮᱭᱟᱭ, ᱦᱚᱲ ᱛᱮᱦᱚᱸᱭ ᱵᱟᱲᱟᱭᱟ, ᱵᱟᱝᱞᱟ ᱛᱮᱦᱚᱸᱭ ᱨᱚᱲ ᱫᱟᱲᱮᱭᱟᱜ ᱠᱟᱱᱟ᱾" ᱛᱚ ᱟᱵᱚᱨᱮᱱ ᱛᱚ ᱚᱱᱠᱟ ᱜᱮ ᱠᱚ ᱦᱩᱭᱱᱟ ᱥᱮ ᱵᱟᱝ, BA pass, MA pass ᱠᱩᱲᱤ ᱠᱚᱲᱟ ᱵᱟᱠᱚ ᱦᱩᱭᱱᱟ ᱟᱵᱚᱨᱮᱱ? ᱦᱟᱹᱱᱤ ᱦᱚᱸ ᱵᱟᱝ ᱯᱟᱲᱦᱟᱜ ᱦᱚᱲ ᱵᱟᱝᱞᱟ ᱛᱮᱭ ᱨᱚᱲ ᱮᱫᱟ, ᱦᱚᱲ ᱛᱮᱦᱚᱸᱭ ᱨᱚᱲ ᱮᱫᱟ, ᱟᱨ ᱯᱟᱲᱦᱟᱜ ᱜᱤᱫᱽᱨᱟᱹ ᱦᱚᱲ ᱛᱮ ᱵᱟᱠᱚ ᱨᱚᱲ ᱫᱟᱲᱮᱭᱟᱜ ᱠᱟᱱᱟ᱾ ᱛᱟᱦᱚᱞᱮ ᱟᱡ ᱵᱟᱵᱟ ᱠᱚ ᱠᱩᱪᱤ ᱠᱚᱢ ᱜᱮᱭᱟ ᱥᱮ ᱵᱟᱝ? ᱱᱚᱜᱼᱚᱭ ᱡᱮ ᱛᱤᱦᱤᱧ ᱡᱮᱵᱚᱱ ᱥᱚᱨᱦᱟᱭᱚᱜ ᱠᱟᱱ, ᱱᱚᱜᱼᱚᱭ ᱡᱮ ᱵᱚᱱ ᱞᱟᱹᱭᱮᱫ ᱠᱟᱱ, ᱱᱚᱣᱟ ᱫᱚ ᱠᱨᱤᱥᱴᱤ ᱠᱟᱞᱪᱟᱨ, ᱥᱚᱝᱥᱠᱨᱤᱛ ᱠᱚ ᱞᱟᱹᱭᱮᱫ ᱛᱟᱵᱚᱱᱟ, ᱟᱨ ᱵᱟᱠᱷᱟᱱ ᱵᱚᱦᱚᱜ ᱨᱮ ᱵᱟᱝ ᱵᱚᱞᱚᱜᱼᱟ᱾ ᱨᱮᱸᱜᱮᱡ ᱫᱚ ᱵᱟᱨ ᱡᱟᱭᱜᱟ ᱨᱮ ᱢᱮᱱᱟᱜᱼᱟ᱾ ᱢᱤᱫᱴᱮᱡ ᱫᱚ ᱦᱩᱭᱩᱜ ᱠᱟᱱᱟ ᱞᱟᱡ ᱨᱮᱭᱟᱜ ᱨᱮᱸᱜᱮᱡ, ᱱᱚᱣᱟ ᱫᱷᱟᱹᱨᱛᱤ ᱨᱮ ᱵᱟᱧᱪᱟᱜ ᱞᱟᱹᱜᱤᱫ ᱛᱮ, ᱢᱟᱱᱣᱟ ᱞᱮᱠᱟᱛᱮ ᱵᱟᱧᱪᱟᱜ ᱞᱟᱹᱜᱤᱫ ᱛᱮᱫᱚ ᱵᱟᱝ᱾ ᱢᱟᱱᱣᱟ ᱞᱮᱠᱟᱛᱮᱢ ᱵᱟᱧᱪᱟᱜ ᱠᱷᱟᱡ ᱫᱚ ᱫᱤᱢᱟᱜᱽ ᱨᱮᱭᱟᱜ ᱠᱷᱚᱨᱟᱠ ᱡᱚᱜᱟᱲ ᱦᱩᱭᱩᱜᱼᱟ᱾ ᱛᱚ ᱚᱱᱟ ᱠᱟᱨᱚᱱ ᱛᱮᱜᱮ ᱛᱮᱦᱮᱧ ᱟᱯᱮ ᱴᱷᱮᱱ ᱚᱠᱟᱴᱟᱜ ᱞᱮ ᱰᱤᱢᱟᱱᱰ ᱮᱫ ᱡᱮ ᱥᱚᱨᱦᱟᱭ ᱪᱮᱛᱟᱱ ᱛᱮ ᱚᱠᱟᱴᱟᱜ ᱦᱩᱭᱩᱜᱚᱜ ᱠᱟᱱ, prayer for government holidays on Sohrai Bonga festival for Adivasi community, respected sir, ᱠᱩᱞ ᱟᱠᱚ ᱦᱩᱭᱩᱜ ᱠᱟᱱᱟ ᱡᱮ we are Adivasi community beg to state that we draw your kind attention that people Adivasi all over India are 15 crore, ᱚᱨᱛᱷᱟᱛ ᱥᱟᱨᱟ ᱵᱷᱟᱨᱚᱛ ᱵᱚᱨᱥᱚ ᱨᱮ ᱟᱹᱫᱤᱵᱟᱹᱥᱤ ᱢᱮᱱᱟᱜ ᱠᱚᱣᱟ 15 ᱠᱳᱴᱤ᱾ ᱛᱟᱨ ᱵᱷᱤᱛᱨᱤ ᱟᱹᱫᱤᱵᱟᱹᱥᱤ ᱥᱟᱱᱛᱟᱲ ᱢᱮᱱᱟᱜ ᱠᱚᱣᱟ, ᱟᱹᱫᱤᱵᱟᱹᱥᱤ ᱠᱚ ᱡᱚᱛᱚ ᱠᱷᱚᱱ majority. We spit a drop, traditional cultural festival, holiday and dignity are not destroy us. Sohrai Bonga traditional culture festivals of Santal community continue from ancient period, but sorry to say that still love festivals of Adivasi are neglected and deprived. Sohrai Bonga is a major important festivals among festivals of Adivasi. Every year this festival began since Bengali month on Maghi Purnima. ᱛᱚ ᱱᱚᱰᱮ ᱡᱚᱠᱷᱚᱱ ᱟᱵᱚ ᱵᱚᱱ ᱞᱟᱹᱭ ᱠᱟᱱᱟ ᱢᱟᱜᱽ ᱯᱩᱨᱱᱤᱢᱟ ᱨᱮ ᱟᱞᱮ ᱢᱚᱬᱮ ᱥᱤᱧ ᱢᱚᱬᱮ ᱧᱤᱫᱟᱹ ᱥᱚᱦᱨᱟᱭ ᱦᱩᱭᱩᱜ ᱛᱟᱞᱮᱭᱟ, ᱛᱚ ᱚᱱᱟ ᱠᱟᱨᱚᱱ ᱛᱮᱜᱮ ᱱᱚᱰᱮ ᱵᱤᱵᱷᱤᱱᱱᱚ ᱡᱟᱭᱜᱟ ᱨᱮ ᱮᱢᱟ ᱦᱩᱭ ᱠᱚ ᱠᱟᱱᱟ, ᱮᱢᱟ ᱦᱩᱭ ᱠᱟᱱᱟ᱾ ᱠᱚᱯᱤ ᱴᱩ ᱯᱷᱚᱨᱣᱟᱨᱰ ᱚᱠᱟᱨᱮ ᱦᱩᱭᱩᱜ ᱠᱟᱱᱟ? President of New Delhi, ᱨᱟᱥᱴᱨᱚᱯᱚᱛᱤ ᱮᱢᱟ ᱠᱟᱣᱫᱮᱭᱟ᱾ ᱛᱟᱨᱯᱚᱨᱮ ᱦᱩᱭᱩᱜ ᱠᱟᱱᱟ ᱯᱨᱟᱭᱤᱢ ᱢᱤᱱᱤᱥᱴᱟᱨ ᱚᱯᱷ ᱤᱱᱰᱤᱭᱟ, ᱯᱨᱚᱫᱷᱟᱱ ᱢᱚᱱᱛᱨᱤ ᱮᱢᱟᱭ ᱠᱟᱱᱟ᱾ ᱢᱤᱱᱤᱥᱴᱟᱨ ᱚᱯᱷ ᱴᱨᱟᱭᱵᱟᱞ ᱰᱮᱵᱷᱞᱚᱯᱢᱮᱱᱴ, ᱟᱹᱫᱤᱵᱟᱹᱥᱤ ᱠᱚᱞᱭᱟᱱ ᱫᱚᱯᱛᱚᱨ ᱨᱮ ᱚᱠᱟᱴᱟᱜ ᱠᱟᱱᱟ ᱩᱱᱠᱩ, ᱪᱤᱯ ᱢᱤᱱᱤᱥᱴᱟᱨ, ᱯᱚᱥᱪᱤᱢ ᱵᱟᱝᱜᱟᱞ ᱨᱮᱱ ᱢᱩᱠᱠᱷᱚ ᱢᱚᱱᱛᱨᱤ, ᱛᱟᱨᱯᱚᱨᱮ Government of West Bengal Government, Ministry of Tribal Development, ᱟᱹᱫᱤᱵᱟᱹᱥᱤ ᱨᱮ ᱚᱠᱟᱴᱟᱜ ᱠᱟᱱᱟ ᱴᱨᱟᱭᱵᱟᱞ ᱩᱱᱱᱚᱭᱚᱱ ᱫᱚᱯᱛᱚᱨ ᱢᱮᱱᱟᱜᱼᱟ, ᱩᱱᱤ ᱠᱚᱢᱤᱥᱚᱱᱟᱨ ᱮᱢᱟᱭ ᱦᱩᱭᱩᱜ ᱠᱟᱱᱟ᱾ ᱱᱮᱥᱱᱟᱞ ᱯᱨᱮᱥᱤᱰᱮᱱᱴ, ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫ, ᱱᱩᱠᱩ ᱮᱢᱟ ᱠᱚ ᱠᱟᱱᱟ᱾ ᱰᱤᱥᱴᱨᱤᱠᱴ ᱥᱩᱯᱟᱨᱤᱱᱴᱮᱱᱰᱮᱱᱴ ᱯᱩᱞᱤᱥ, ᱚᱠᱚᱭ ᱠᱟᱱᱟ ᱯᱩᱞᱤᱥ ᱨᱮᱱ ᱢᱟᱹᱡᱷᱤ ᱦᱟᱲᱟᱢ, ᱩᱱᱤ ᱮᱢᱟᱭ ᱦᱩᱭᱩᱜ ᱠᱟᱱᱟ᱾ ᱛᱟᱨᱯᱚᱨᱮ ᱦᱩᱭᱩᱜ ᱠᱟᱱᱟ ᱰᱤᱥᱴᱨᱤᱠᱴ ᱤᱱᱥᱯᱮᱠᱴᱚᱨ ᱚᱯᱷ ᱥᱠᱩᱞ, ᱮᱥᱟᱭ, ᱥᱠᱩᱞ ᱨᱮᱱ ᱚᱠᱚᱭᱴᱟᱜ ᱠᱟᱱᱟ ᱵᱚᱥ, ᱩᱱᱠᱩ ᱮᱢᱟ ᱠᱚ ᱦᱩᱭᱩᱜ ᱠᱟᱱᱟ᱾ ᱛᱟᱨᱯᱚᱨᱮ ᱦᱩᱭᱩᱜ ᱠᱟᱱᱟ ᱵᱤᱰᱤᱳ ᱦᱚᱵᱤᱵᱽᱯᱩᱨ, ᱱᱩᱠᱩ ᱵᱟᱵᱚᱱᱜᱳᱞᱟ᱾ ᱛᱟᱨᱯᱚᱨᱮ ᱟᱵᱠᱟᱨᱤ ᱰᱤᱯᱟᱨᱴᱢᱮᱱᱴ᱾ ᱱᱤᱭᱟᱹ 5 ᱫᱤᱱ ᱵᱷᱤᱛᱨᱤ ᱡᱩᱫᱤ ᱟᱵᱚᱨᱮᱱ ᱠᱚ ᱡᱩᱫᱤ ᱠᱚ ᱥᱚᱦᱨᱟᱭ ᱠᱚᱨᱮ ᱡᱩᱫᱤ ᱡᱟᱦᱟᱸᱭ ᱠᱚ ᱡᱮᱞ ᱠᱚᱣᱟ ᱥᱮ ᱱᱚᱝᱠᱟ ᱠᱚ ᱠᱚᱨᱟᱣ ᱠᱚᱣᱟ, ᱛᱟᱦᱚᱞᱮ ᱢᱩᱵᱷᱢᱮᱱᱴ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫ ᱟᱞᱮ ᱞᱮ ᱡᱩᱫᱤ ᱥᱚᱦᱨᱟᱭ ᱵᱷᱤᱛᱨᱤ ᱨᱮ ᱟᱵᱚᱨᱮᱱ ᱡᱩᱫᱤ ᱜᱚᱜᱚ ᱛᱟᱠᱚ, ᱵᱟᱵᱟ ᱛᱟᱠᱚ ᱡᱩᱫᱤ ᱠᱚ ᱟᱨᱮᱥᱴ ᱠᱚᱣᱟ, ᱛᱟᱦᱚᱞᱮ ᱟᱞᱮ ᱞᱮ ᱛᱟᱦᱮᱱᱟ᱾ ᱤᱱᱟᱹ ᱯᱚᱨ ᱡᱩᱫᱤ ᱟᱯᱮ ᱠᱚ ᱥᱟᱵ ᱤᱫᱤ ᱯᱮ ᱠᱷᱟᱡ, ᱟᱞᱮ ᱫᱚ ᱵᱟᱹᱱᱩᱜ ᱞᱮᱭᱟ᱾ ᱟᱨ ᱚᱱᱟ ᱠᱟᱨᱚᱱ ᱛᱮᱜᱮ ᱱᱩᱠᱩ ᱵᱟᱰᱟᱭ ᱦᱚᱪᱚᱭᱮᱫ ᱠᱚᱣᱟ, ᱱᱚᱣᱟ ᱫᱚ ᱟᱞᱮᱭᱟᱜ ᱞᱟᱹᱴᱩ ᱯᱚᱨᱚᱵᱽ ᱠᱟᱱ ᱛᱟᱞᱮᱭᱟ, ᱥᱟᱨᱟ ᱵᱚᱪᱷᱚᱨ ᱨᱮᱭᱟᱜ ᱞᱟᱹᱴᱩ ᱯᱚᱨᱚᱵᱽ ᱠᱟᱱ ᱛᱟᱞᱮᱭᱟ ᱥᱚᱦᱨᱟᱭ᱾ ᱛᱚ ᱚᱱᱟ ᱠᱟᱨᱚᱱ ᱛᱮᱜᱮ ᱱᱩᱠᱩ ᱮᱢᱚᱜ ᱦᱩᱭᱩᱜᱚᱜ ᱠᱟᱱᱟ᱾ ᱛᱚ ᱡᱚᱠᱷᱚᱱ ᱮᱢᱚᱜᱚᱜ ᱦᱩᱭᱩᱜᱚᱜ ᱠᱟᱱᱟ, ᱡᱩᱫᱤ ᱟᱯᱮᱨᱮᱱ ᱟᱵᱚᱨᱮᱱ ᱜᱚᱜᱚ ᱵᱟᱵᱟ ᱵᱚᱭᱦᱟ ᱢᱤᱥᱤ ᱠᱚ ᱥᱟᱛ ᱥᱚᱦᱚᱡᱳᱜᱤᱛᱟ ᱡᱩᱫᱤ ᱵᱟᱯᱮ ᱮᱢᱟ, ᱵᱟᱵᱚᱱ ᱫᱟᱲᱮᱭᱟᱜᱼᱟ, ᱵᱟᱵᱚᱱ ᱫᱟᱲᱮᱭᱟᱜᱼᱟ᱾ ᱚᱵᱚᱥᱛᱷᱟ ᱱᱚᱝᱠᱟ ᱥᱚᱝᱠᱚᱴ, ᱱᱚᱝᱠᱟᱱ ᱢᱩᱦᱩᱨᱛᱚ ᱨᱮ ᱥᱮᱴᱮᱨ ᱠᱟᱱ ᱛᱟᱵᱚᱱᱟ, ᱟᱹᱫᱤᱵᱟᱹᱥᱤ ᱵᱚᱱ ᱛᱟᱦᱮᱱᱟ ᱥᱮ ᱵᱟᱝ ᱥᱚᱱᱫᱮᱦᱚ ᱪᱟᱞᱟᱜ ᱠᱟᱱᱟ᱾ ᱪᱮᱫᱟᱜ ᱪᱟᱞᱟᱜ ᱠᱟᱱᱟ? ᱱᱚᱜᱼᱚᱭ ᱡᱮ ᱛᱮᱦᱮᱧ ᱮᱱᱟᱨᱥᱤ ᱡᱮ ᱪᱟᱞᱟᱜ ᱠᱟᱱ, ᱮᱱᱟᱨᱥᱤ ᱯᱮ ᱵᱩᱡᱷᱟᱹᱣ ᱠᱟᱜ ᱜᱮᱭᱟ? ᱵᱟᱯᱮ ᱵᱩᱡᱷᱟᱹᱣ᱾ ᱟᱵᱚᱨᱮᱱ ᱵᱚᱦᱩ ᱤᱭᱟᱹ ᱦᱚᱲ ᱢᱮᱱᱟᱜ ᱠᱚᱣᱟ, NRC ᱪᱮᱫ ᱡᱤᱱᱤᱥ ᱠᱟᱱᱟ ᱵᱟᱠᱚ ᱵᱩᱡᱷᱟᱹᱣ ᱠᱟᱫᱟ, CAA ᱪᱮᱫ ᱠᱟᱱᱟ ᱵᱟᱠᱚ ᱵᱩᱡᱷᱟᱹᱣ ᱠᱟᱫᱟ, NPR ᱪᱮᱫ ᱠᱟᱱᱟ ᱵᱟᱠᱚ ᱵᱩᱡᱷᱟᱹᱣ ᱠᱟᱫᱟ᱾ ᱱᱤᱛᱚᱜ ᱡᱚᱛᱚ ᱡᱟᱭᱜᱟ ᱨᱮ ᱵᱟᱠᱚ ᱟᱯᱰᱮᱴ ᱦᱚᱪᱚ ᱠᱟᱱᱟ ᱟᱫᱷᱟᱨ ᱠᱟᱨᱰ, ᱠᱚᱨᱟᱣ ᱦᱚᱪᱚᱭ ᱫᱟᱠᱚ ᱥᱮ ᱵᱟᱝ? ᱟᱫᱷᱟᱨ ᱠᱟᱨᱰ ᱢᱟᱱᱮ ᱫᱚ NRC᱾ ᱱᱚᱰᱮ ᱱᱩᱠᱩ ᱠᱚ ᱢᱮᱱᱫᱟ ᱡᱮ ᱯᱚᱥᱪᱤᱢ ᱵᱚᱝᱜᱚ ᱨᱮ ᱟᱵᱚᱨᱮᱱ ᱢᱚᱢᱚᱛᱟ ᱫᱤ ᱢᱮᱱᱫᱟ ᱡᱮ ᱤᱧ ᱫᱚ ᱱᱚᱰᱮ ᱫᱚ NRC ᱵᱟᱝ ᱦᱩᱭᱩᱜᱼᱟ, ᱠᱤᱱᱛᱩ NRC ᱨᱮᱭᱟᱜ ᱠᱟᱹᱢᱤ ᱪᱟᱞᱟᱜ ᱠᱟᱱᱟ᱾ ᱞᱚᱸᱰᱚ ᱞᱚᱸᱰᱚ ᱠᱚ ᱵᱮᱸᱜᱮᱫ ᱦᱚᱪᱚ ᱞᱮᱫ ᱵᱚᱱᱟ, ᱛᱤᱨᱮ 10ᱴᱤ ᱪᱷᱟᱯ ᱠᱚ ᱦᱟᱛᱟᱣ ᱞᱮᱫᱟ, ᱟᱵᱚᱣᱟᱜ ᱢᱮᱱᱟᱨ ᱨᱮ ᱪᱷᱚᱵᱤ ᱠᱚ ᱦᱟᱛᱟᱣ ᱞᱮᱫᱟ᱾ ᱛᱚ ᱟᱢ ᱵᱷᱟᱨᱚᱛ ᱡᱟᱦᱟᱸ ᱨᱮᱜᱮᱢ ᱛᱟᱦᱮᱸ, ᱚᱱᱟᱨᱮ ᱪᱮᱫ ᱪᱮᱫ ᱠᱚ ᱫᱚᱦᱚ ᱠᱟᱫᱟ, ᱪᱮᱫ ᱠᱨᱟᱭᱴᱮᱨᱤᱭᱟ ᱠᱚ ᱫᱚᱦᱚ ᱠᱟᱫᱟ? ᱟᱢ ᱜᱚᱜᱚ ᱟᱢ ᱵᱟᱵᱟ ᱰᱮᱴ ᱚᱯᱷ ᱞᱮᱠᱟ ᱡᱚᱱᱢᱚ ᱛᱟᱹᱨᱤᱠᱷ ᱞᱟᱜᱟᱜᱼᱟ᱾ ᱡᱩᱫᱤ ᱩᱱᱤᱭᱟᱜ ᱡᱩᱫᱤ ᱵᱟᱝ ᱛᱟᱦᱮᱱ ᱠᱷᱟᱱ, ᱩᱱᱤ ᱨᱮᱱ ᱜᱤᱫᱽᱨᱟᱹ ᱡᱟᱱᱟᱢ ᱞᱮᱱᱠᱷᱟᱱ ᱦᱚᱸ ᱩᱱᱤ ᱵᱟᱝᱞᱟᱫᱮᱥᱤ᱾ NRC ᱱᱤᱛᱚᱜ ᱪᱟᱵᱟᱭᱮᱱᱟ, ᱪᱚᱨᱪᱟ ᱵᱟᱹᱱᱩᱜᱼᱟ, ᱠᱤᱱᱛᱩ ᱠᱟᱹᱢᱤ ᱦᱚᱨᱟ ᱪᱟᱞᱟᱜ ᱠᱟᱱᱟ᱾ ᱡᱚᱛᱚ ᱡᱟᱭᱜᱟ ᱨᱮ ᱱᱤᱛᱚᱜ ᱵᱮᱝᱠ ᱮᱠᱟᱣᱩᱱᱴ ᱮᱢ ᱠᱚᱨᱟᱣ ᱞᱮᱠᱷᱟᱱ ᱟᱫᱷᱟᱨ ᱠᱟᱨᱰ, ᱨᱮᱥᱚᱱ ᱮᱢ ᱟᱹᱜᱩᱭᱟ ᱟᱫᱷᱟᱨ ᱠᱟᱨᱰ, ᱵᱷᱳᱴᱟᱨ ᱨᱮ ᱡᱩᱫᱤᱢ ᱠᱚᱨᱟᱣᱟ ᱱᱤᱛᱚᱜ ᱞᱤᱝᱠ ᱞᱟᱜᱟᱜ ᱠᱟᱱᱟ, ᱵᱟᱝ ᱞᱟᱜᱟᱜ ᱠᱟᱱᱟ? ᱱᱚᱣᱟ ᱜᱮ ᱦᱩᱭᱩᱜ ᱠᱟᱱᱟ NRC ᱵᱷᱤᱛᱨᱤ ᱵᱷᱤᱛᱨᱤ ᱛᱮ ᱠᱟᱹᱢᱤ ᱪᱟᱞᱟᱜ ᱠᱟᱱᱟ᱾ ᱟᱫᱚ ᱟᱵᱚᱨᱮᱱ ᱦᱚᱲ ᱢᱟ ᱧᱩᱭᱟᱵᱚᱱ, ᱡᱚᱢᱟᱵᱚᱱ, ᱨᱟᱹᱥᱠᱟᱹ ᱛᱮᱵᱚᱱ ᱛᱟᱦᱮᱱᱟ, ᱡᱤᱣᱤ ᱱᱟᱞᱟ ᱨᱮ ᱫᱟᱜ ᱵᱚᱱ ᱫᱩᱞᱟ᱾ ᱠᱷᱮᱛ ᱮ ᱵᱷᱚᱨᱱᱟᱣ ᱠᱟᱜ ᱨᱮᱦᱚᱸ ᱚᱱᱟᱜᱮ ᱥᱮᱨᱮᱧᱟ, ᱵᱚᱨᱛᱚᱢᱟᱱᱮ ᱪᱟᱞᱟᱜ ᱠᱟᱱ ᱨᱮᱦᱚᱸ ᱚᱱᱟᱜᱮ ᱥᱮᱨᱮᱧᱟ, ᱱᱤᱛᱚᱜ ᱟᱡ ᱠᱚ ᱪᱟᱵᱤ ᱫᱤᱱ ᱨᱮᱦᱚᱸ ᱚᱱᱟᱜᱮ ᱥᱮᱨᱮᱧᱟ᱾ ᱱᱚᱜᱼᱚᱭ ᱡᱮ ᱛᱤᱦᱤᱧ ᱟᱵᱚ ᱡᱮ ᱠᱚ ᱤᱭᱟᱹ ᱵᱚᱱ ᱵᱤᱵᱷᱤᱱᱱᱚ ᱡᱟᱭᱜᱟ ᱵᱷᱟᱵᱮ ᱛᱤᱦᱤᱧ ᱡᱮ ᱠᱚ ᱟᱵᱚ ᱠᱚ ᱪᱚᱢᱠᱟᱣ ᱵᱚᱱ, ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱵᱚᱣᱟᱜ ᱨᱮ ᱪᱮᱫᱟᱜ ᱦᱚᱲ ᱠᱚ, ᱟᱵᱚᱣᱟᱜ ᱦᱚᱲ ᱨᱮ ᱢᱟᱱ ᱥᱚᱱᱢᱟᱱ ᱥᱟᱵᱷᱤᱢᱟᱱ ᱞᱟᱹᱜᱤᱫ ᱛᱮ ᱱᱤᱡᱮ ᱛᱮ ᱟᱵᱚᱨᱮᱱ ᱦᱚᱲ ᱠᱚ ᱦᱮᱡ ᱠᱟᱱ ᱛᱟᱵᱚᱱᱟ᱾ ᱚᱥᱮᱥ ᱫᱷᱚᱱᱭᱚᱵᱟᱫ᱾ ᱩᱱᱠᱩ ᱡᱚᱠᱷᱚᱱ ᱟᱵᱚ ᱠᱚ ᱟᱹᱜᱩᱭᱮᱫ ᱵᱚᱱᱟ, ᱜᱟᱹᱰᱤ ᱛᱮᱠᱚ ᱫᱮᱡ ᱤᱫᱤᱭᱮᱫ ᱵᱚᱱᱟ, ᱯᱩᱞᱴᱤ ᱠᱚ ᱡᱚᱢ ᱦᱚᱪᱚᱭᱮᱫ ᱵᱚᱱᱟ, ᱜᱩᱱᱟᱹᱱ ᱠᱚᱢᱮ ᱟᱢ ᱪᱟᱵᱤ ᱢᱮᱱ ᱞᱟᱹᱜᱤᱫ᱾ ᱠᱟᱹᱞᱤ ᱯᱩᱡᱟᱹ ᱥᱚᱢᱚᱭ ᱯᱟᱴᱷᱟ ᱵᱚᱱ ᱤᱫᱤ ᱠᱚᱣᱟ ᱥᱮ ᱵᱟᱝ? ᱠᱟᱹᱞᱤ ᱯᱩᱡᱟᱹ ᱥᱚᱢᱚᱭ ᱠᱟᱱᱴᱷᱟᱲ ᱥᱟᱠᱟᱢ ᱮᱢ ᱡᱚᱢ ᱦᱚᱪᱚᱭᱮᱫᱮᱭᱟ, ᱫᱮᱨᱮᱧ ᱨᱮ ᱥᱩᱱᱩᱢ ᱮᱢ ᱚᱡᱚᱜ ᱟᱭ ᱠᱟᱱᱟ, ᱥᱤᱸᱫᱩᱨ ᱫᱮᱭᱟᱢ, ᱩᱱᱤ ᱯᱟᱴᱷᱟ ᱜᱩᱱᱟᱹᱱᱚᱜ ᱠᱟᱱᱟ, ᱯᱟᱥᱮᱡ ᱤᱧ ᱨᱮᱱ ᱯᱨᱚᱵᱷᱩ ᱢᱟᱹᱞᱤᱠ ᱫᱚ ᱟᱹᱰᱤ ᱟᱸᱴᱮ ᱵᱷᱟᱞᱟ ᱵᱟᱥᱟᱭ ᱛᱤᱧᱟ᱾ ᱟᱫᱷᱟ ᱜᱷᱚᱱᱴᱟ ᱯᱚᱨ ᱠᱚ ᱪᱟᱵᱤ ᱢᱮᱭᱟ᱾ ᱛᱚ ᱟᱵᱚ ᱡᱚᱠᱚ ᱫᱮᱡ ᱟᱹᱜᱩᱭᱮᱫ ᱵᱚᱱ ᱟᱵᱚᱣᱟᱜ ᱠᱚᱞᱞᱟᱱ ᱞᱟᱹᱜᱤᱫ ᱛᱮ, ᱱᱚᱰᱮ ᱡᱟ ᱠᱚ ᱦᱮᱡ ᱟᱠᱟᱱ, ᱢᱤᱫ ᱵᱟᱨ ᱴᱟᱠᱟ ᱮᱢ ᱠᱟᱛᱮ ᱱᱚᱜᱼᱚᱭ ᱵᱚᱱ ᱠᱚᱨᱟᱣᱟ ᱯᱨᱳᱜᱨᱟᱢ, ᱟᱯᱮ ᱴᱷᱮᱱ ᱠᱷᱚᱱ ᱢᱤᱫ ᱵᱟᱨ ᱴᱟᱠᱟ ᱮᱢ ᱠᱟᱛᱮ ᱱᱚᱣᱟ ᱯᱨᱳᱜᱨᱟᱢ ᱦᱩᱭᱩᱜᱚᱜ ᱠᱟᱱᱟ᱾ ᱚᱠᱚᱭ ᱡᱮᱴᱟ ᱢᱟᱱ ᱥᱚᱱᱢᱟᱱ ᱥᱟᱵᱷᱤᱢᱟᱱ ᱵᱟᱹᱱᱩᱜᱼᱟ, ᱩᱱᱤ ᱡᱟᱱᱣᱟᱨ ᱠᱟᱱᱟ᱾ ᱟᱯᱮ ᱢᱟ ᱟᱵᱚ ᱢᱟᱱ ᱥᱚᱱᱢᱟᱱ ᱵᱚᱱ ᱵᱩᱡᱷᱟᱹᱣ ᱠᱟᱫᱟ, ᱵᱟᱵᱚᱱ ᱵᱩᱡᱷᱟᱹᱣ ᱠᱟᱫᱟ? ᱤᱧ ᱡᱩᱫᱤ ᱛᱤᱦᱤᱧ ᱡᱩᱫᱤ ᱱᱚᱰᱮᱧ ᱢᱮᱛᱟ ᱵᱚᱱᱟ, ᱱᱚᱰᱮ ᱡᱟ ᱵᱟᱵᱟ ᱦᱚᱲ ᱠᱚ ᱦᱮᱡ ᱠᱟᱱ, ᱡᱟ ᱢᱟᱹᱡᱷᱤ ᱵᱟᱵᱟ ᱛᱟᱠᱚ ᱠᱚ ᱦᱮᱡ ᱠᱟᱱ, ᱡᱚᱛᱚ ᱠᱚ ᱠᱩᱢᱵᱽᱲᱩ ᱱᱩᱠᱩ ᱰᱟᱹᱠᱟᱹᱛ ᱠᱟᱱᱟ ᱠᱚ᱾ ᱱᱩᱠᱩ ᱪᱮᱭᱟᱨ ᱛᱮ ᱵᱟᱠᱚ ᱰᱤᱜᱽᱞᱟᱹᱣ ᱠᱮᱫᱮ᱾ ᱟᱨ ᱟᱯᱮᱧ ᱢᱮᱱ ᱠᱮᱫ ᱮᱠᱮᱱ ᱰᱟᱹᱱᱟᱹᱜ ᱢᱮᱱᱚᱜᱼᱟ, ᱟᱲᱮ ᱟᱲᱮ ᱛᱮᱠᱚ ᱫᱩᱲᱩᱵ ᱵᱟᱲᱟᱣ ᱠᱟᱱᱟ᱾ ᱟᱭᱳ ᱦᱚᱲ ᱫᱚᱠᱚ ᱰᱟᱹᱱᱟᱹᱜᱼᱟ ᱠᱟᱛᱷᱟᱭ᱾ ᱛᱟᱦᱞᱮ ᱪᱤᱠᱟ ᱠᱚ ᱢᱮᱱᱟ, ᱪᱮ ᱜᱟᱭᱟ ᱥᱤᱢ ᱛᱮᱭ ᱯᱮᱲᱟᱭᱤᱧᱟᱹ ᱥᱮ ᱢᱩᱝᱨᱟᱹ ᱛᱮ? ᱪᱮᱫᱟᱜ ᱨᱟᱸᱜᱟᱣᱱᱟ? ᱠᱟᱨᱚᱱ ᱢᱟᱱ ᱥᱚᱱᱢᱟᱱ ᱨᱮ ᱟᱜᱷᱟᱛ ᱦᱩᱭᱱᱟ᱾ ᱤᱧ ᱠᱩᱢᱵᱽᱲᱩᱢ ᱢᱤᱛᱟᱹᱧᱟ, ᱤᱧ ᱰᱟᱹᱱᱮᱢ ᱢᱤᱛᱟᱹᱧᱟ, ᱢᱟᱱ ᱥᱚᱱᱢᱟᱱ ᱵᱟᱡᱟᱣᱱᱟ᱾ ᱛᱚ ᱟᱵᱚ ᱵᱤᱨᱳᱫᱷ ᱠᱟᱹᱱᱩᱱ ᱠᱚ ᱯᱟᱥ ᱫᱟ, ᱟᱵᱟᱨ ᱩᱱᱠᱩ ᱜᱮ ᱢᱟᱨᱮ ᱜᱟᱭᱟ ᱵᱚᱱ ᱡᱚᱢ ᱦᱚᱪᱚᱭᱮᱫ ᱠᱚᱣᱟ ᱥᱤᱢ, ᱵᱟᱲᱟᱭᱟᱵᱚᱱ? ᱚᱱᱟ ᱛᱮᱠᱚ ᱢᱮᱱ ᱠᱟᱜ, পড়লে হয়, নইলে পিছিয়ে পড়তে হয়, লড়তে হয়, নইলে গোলামি করতে হয়। ᱛᱮᱦᱮᱧ ᱡᱩᱫᱤ ᱟᱵᱚᱣᱟᱜ ᱡᱩᱫᱤ ᱱᱩᱱᱟᱹᱜ ᱠᱚ ᱵᱷᱟᱹᱞᱟᱹᱭ ᱠᱚ ᱠᱟᱹᱢᱤ ᱞᱮᱠᱷᱟᱡ, ᱛᱮᱦᱮᱧ ᱱᱚᱜᱼᱚᱭ ᱯᱷᱤᱞᱤᱯ ᱱᱚᱰᱮ ᱢᱮᱱᱟᱭᱟ, ᱡᱮ ᱛᱤᱱᱟᱹᱜ ᱡᱮ ᱮᱠᱥᱴᱨᱟ ᱜᱟᱱᱚᱜ ᱠᱟᱱᱟ, ᱥᱟᱨ ᱨᱮᱭᱟᱜ ᱫᱟᱢ ᱢᱮᱠᱥᱤᱢᱟᱢ ᱵᱟᱠᱚ ᱦᱟᱛᱟᱣ ᱠᱟᱱᱟ᱾ ᱚᱠᱟ ᱡᱟᱭᱜᱟ ᱨᱮ 1500, ᱚᱱᱟ ᱡᱟᱭᱜᱟ ᱨᱮ 2200, 2600 ᱥᱟᱨ ᱨᱮᱭᱟᱜ ᱫᱟᱢ᱾ ᱚᱠᱟ ᱡᱟᱭᱜᱟ ᱨᱮ 600, ᱚᱱᱟ ᱡᱟᱭᱜᱟ ᱨᱮ 800, 1200 ᱠᱚ ᱦᱟᱛᱟᱣ ᱮᱫᱟ᱾ ᱟᱞᱮ ᱞᱮ ᱯᱨᱚᱛᱤᱵᱟᱫ ᱠᱮᱫᱟ ᱮᱵᱚᱝ ᱮᱰᱤᱳ ᱞᱮ ᱢᱮᱛᱟᱭ ᱠᱟᱱᱟ ᱡᱮ ᱱᱚᱝᱠᱟ ᱱᱚᱝᱠᱟ ᱪᱮᱫ ᱦᱩᱭᱩᱜᱚᱜ ᱠᱟᱱᱟ᱾ ᱩᱱᱤ ᱢᱮᱱᱫᱟ ᱡᱚᱛᱚ ᱯᱚᱧᱪᱟᱭᱮᱛ ᱯᱨᱚᱫᱷᱟᱱ ᱠᱚ, ᱮᱢᱮᱞᱮ, ᱮᱢᱯᱤ ᱠᱚ ᱡᱚᱛᱚ ᱠᱚᱧ ᱢᱤᱴᱤᱝ ᱠᱮᱫᱟ ᱡᱮ ᱵᱚᱥᱛᱟ ᱨᱮ ᱡᱟ ᱚᱞ ᱢᱮᱱᱟᱜ ᱛᱟ, ᱛᱟ ᱜᱮᱯᱮ ᱦᱟᱛᱟᱣᱟ᱾ ᱛᱟ ᱟᱵᱚᱨᱮᱱ ᱨᱟᱡᱽᱱᱤᱛᱤ ᱨᱮᱱ ᱦᱚᱲ ᱠᱚ ᱠᱚᱨᱟᱣ ᱠᱟᱱᱟ, ᱯᱨᱚᱛᱤᱵᱟᱫ ᱠᱟᱫᱟ ᱠᱚ᱾ ᱡᱟ ᱠᱟᱜᱚᱡᱽ ᱯᱚᱛᱨᱚ ᱢᱮᱱᱟᱜᱼᱟ ᱵᱚᱞᱮ ᱚᱱᱛᱮ ᱩᱫᱩᱜ ᱯᱮ᱾ ᱟᱵᱚᱣᱟᱜ ᱠᱟᱛᱷᱟ ᱠᱚ ᱨᱚᱲ ᱠᱮᱫᱟ᱾ ᱛᱚ ᱱᱩᱠᱩ ᱯᱚᱞᱤᱴᱤᱠᱥ ᱨᱮᱱ ᱦᱚᱲ ᱠᱚ ᱱᱩᱠᱩ ᱯᱮ ᱜᱩᱱᱟᱹᱱ ᱟᱠᱚ ᱠᱟᱱᱟ, ᱟᱵᱚᱣᱟᱜ ᱠᱚ ᱵᱟᱧᱪᱟᱣ ᱵᱚᱱᱟ᱾ ᱡᱚᱛᱚ ᱡᱟᱭᱜᱟ ᱨᱮᱠᱚ ᱯᱨᱚᱛᱤᱵᱟᱫ ᱫᱟ, ᱟᱵᱚᱨᱮᱱ ᱠᱚᱲᱟ ᱠᱚ ᱯᱨᱚᱛᱤᱵᱟᱫ ᱫᱟ᱾ ᱟᱫᱚᱢ ᱠᱚᱫᱚ ᱪᱮᱫ ᱠᱚ ᱢᱮᱱᱫᱟ, ᱨᱟᱡᱽᱱᱤᱛᱤ ᱨᱮᱱ ᱛᱷᱚᱲᱟ ᱫᱮᱨᱤ ᱧᱚᱜ ᱱᱟ, ᱞᱟᱦᱟ ᱨᱮᱫᱚ ᱟᱢ ᱫᱚ ᱪᱮᱫ ᱠᱟ ᱠᱮᱫᱟ? ᱞᱟᱦᱟ ᱨᱮᱢᱟ ᱠᱚ ᱢᱤᱴᱤᱝ ᱞᱮᱫᱟ ᱩᱱᱠᱩ ᱞᱤᱭᱮ, ᱯᱚᱧᱪᱟᱭᱮᱛ ᱥᱚᱢᱤᱛᱤ ᱞᱮ ᱢᱤᱴᱤᱝ ᱠᱟᱫᱟ, ᱯᱨᱚᱫᱷᱟᱱ ᱞᱮ ᱢᱤᱴᱤᱝ ᱠᱟᱫᱟ, ᱡᱟ ᱢᱮᱱᱟᱜ ᱠᱚ ᱱᱩᱠᱩ ᱨᱟᱡᱽᱱᱤᱛᱤ ᱨᱮᱱ ᱴᱳᱴᱟᱞ ᱢᱤᱴᱤᱝ ᱠᱟᱱᱟ, ᱢᱮᱱᱠᱷᱟᱱ ᱢᱤᱫᱴᱮᱡ ᱦᱚᱸ ᱵᱟᱠᱚ ᱠᱚᱨᱟᱣ᱾ ᱚᱠᱚᱭ ᱯᱚᱧᱪᱟᱭᱮᱛ ᱥᱚᱢᱤᱛᱤ ᱠᱟᱱᱟ ᱩᱱᱤ ᱢᱟ ᱟᱨᱦᱚᱸ ᱡᱟᱹᱥᱛᱤ ᱛᱮᱭ ᱠᱤᱨᱤᱧ ᱠᱟᱜ᱾ ᱚᱠᱚᱭᱴᱟᱜ ᱠᱟᱱᱟ ᱯᱚᱧᱪᱟᱭᱮᱛ ᱥᱚᱢᱤᱛᱤ ᱨᱮᱱ ᱢᱮᱢᱵᱟᱨ, ᱚᱸᱰᱮ ᱠᱚ ᱢᱤᱴᱤᱝ ᱠᱮᱫᱟ, ᱩᱱᱤ 1500 ᱴᱟᱠᱟ ᱨᱮᱭᱟᱜ ᱡᱤᱱᱤᱥ 2200 ᱴᱟᱠᱟ ᱛᱮᱭ ᱠᱤᱨᱤᱧ ᱠᱮᱫᱟ᱾ ᱛᱚ ᱩᱱᱤ ᱯᱨᱚᱛᱤᱱᱤᱫᱷᱤ ᱜᱮ ᱡᱩᱫᱤ ᱠᱤᱨᱤᱧᱟ, ᱤᱧ ᱟᱨ ᱟᱢ ᱫᱚ ᱚᱠᱚᱭ ᱠᱟᱱᱟ? ᱟᱵᱚ ᱫᱚ ᱪᱮᱫ ᱠᱟᱱᱟ ᱵᱚᱱ? ᱵᱤᱱᱟᱹ ᱪᱤᱠᱤᱛᱥᱟ ᱠᱟᱛᱮ ᱥᱟᱴ ᱰᱟᱝᱨᱟ ᱠᱷᱳᱞᱮᱢ ᱡᱚᱢ ᱦᱚᱪᱚᱭᱮᱫᱮᱭᱟ ᱛᱚᱣᱟ ᱟᱥᱟᱛᱮ᱾ ᱵᱟᱢ ᱪᱤᱠᱤᱛᱥᱟ ᱞᱮᱫᱮᱭᱟ, ᱜᱟᱹᱭ ᱥᱮ ᱥᱟᱴ ᱠᱟᱱᱟ, ᱡᱚᱢ ᱦᱚᱪᱚᱭᱮᱫᱮᱭᱟ, ᱟᱨᱮᱢ ᱢᱮᱛᱟᱭ ᱠᱟᱱᱟ, "ᱚᱠᱚᱭ ᱛᱚᱣᱟᱭᱮᱫᱟ?" ᱥᱟᱴ ᱫᱚ ᱛᱚᱣᱟ ᱢᱟ᱾ ᱛᱟ ᱟᱵᱚᱨᱮᱱ ᱫᱚ ᱱᱩᱠᱩ ᱠᱚ ᱵᱤᱱᱟᱹ ᱪᱤᱠᱤᱛᱥᱟ, ᱩᱱᱠᱩ ᱥᱟᱴ ᱰᱟᱝᱨᱟ ᱠᱟᱱᱟ ᱠᱚ᱾ ᱠᱟᱛᱷᱟ ᱠᱷᱟᱨᱟᱯ ᱟᱸᱡᱚᱢᱚᱜᱼᱟ, ᱠᱤᱱᱛᱩ ᱵᱟᱥᱛᱚᱵ᱾ ᱠᱟᱨᱚᱱ ᱟᱵᱚ ᱵᱚᱱ ᱪᱟᱥ ᱟᱵᱟᱫ ᱫᱟ, ᱛᱩᱲᱤ ᱠᱚᱨᱮ ᱛᱤᱱᱟᱹᱜ ᱯᱚᱭᱥᱟᱢ ᱧᱟᱢ ᱫᱟ? ᱜᱤᱫᱟᱹᱨ ᱯᱤᱫᱟᱹᱨ ᱵᱚᱱ ᱯᱟᱲᱦᱟᱣ ᱦᱚᱪᱚᱭᱮᱫ ᱠᱚᱣᱟ, ᱠᱚᱞᱮᱡᱽ ᱤᱭᱩᱱᱤᱵᱷᱟᱨᱥᱤᱴᱤ ᱨᱮᱢ ᱯᱟᱲᱦᱟᱣ ᱦᱚᱪᱚᱭᱮᱫᱮᱭᱟ, ᱜᱩᱱᱟᱹᱱᱚᱜ ᱠᱟᱱᱟᱢ ᱡᱮ ᱛᱩᱲᱤ ᱠᱷᱚᱡ ᱦᱩᱭ ᱞᱮᱱᱠᱷᱟᱱ ᱤᱧ ᱨᱮᱱ ᱜᱤᱫᱽᱨᱟᱹ ᱥᱮ ᱵᱟᱹᱭ ᱥᱮ ᱵᱟᱹᱵᱩ ᱵᱳᱭ ᱠᱚᱧ ᱠᱤᱨᱤᱧᱮᱭᱟ, ᱰᱨᱮᱥ ᱤᱧ ᱠᱤᱨᱤᱧᱮᱭᱟ᱾ ᱢᱮᱱᱠᱷᱟᱱ ᱱᱚᱣᱟ ᱠᱚ ᱠᱚᱨᱟᱣ ᱫᱟᱠᱚ ᱠᱤ? ᱡᱟᱦᱟᱸᱭ ᱠᱚ ᱯᱨᱚᱛᱤᱵᱟᱫ ᱞᱮ ᱤᱫᱤ ᱟᱠᱟᱫ ᱯᱮᱭᱟ ᱠᱚ, ᱡᱚᱠᱷᱚᱱ ᱞᱮ ᱯᱨᱚᱛᱤᱵᱟᱫ ᱫᱟ, ᱡᱚᱠᱷᱚᱱ ᱱᱚᱝᱠᱟ ᱦᱩᱭᱩᱜᱚᱜ ᱠᱟᱱᱟ, ᱛᱚᱠᱷᱚᱱ ᱠᱚ ᱪᱮᱫ ᱠᱚ ᱢᱮᱱᱫᱟ? ᱦᱳᱭ ᱡᱮ ᱟᱹᱫᱤᱵᱟᱹᱥᱤ ᱪᱷᱤᱱᱮ ᱜᱩᱞᱳ, ᱚᱥᱩᱵᱤᱫᱷᱟ ᱟᱹᱫᱤᱵᱟᱹᱥᱤ᱾ ᱟᱨ ᱱᱚᱰᱮ ᱫᱚ ᱠᱚ ᱞᱟᱹᱭ ᱠᱟᱱᱟ ᱠᱨᱤᱥᱚᱠ ᱞᱟᱹᱭ ᱠᱟᱛᱮ ᱠᱚ ᱥᱚᱝᱜᱚᱴᱷᱚᱱ ᱠᱚ ᱠᱚᱨᱟᱣ ᱮᱫᱟ᱾ ᱛᱟᱣ ᱨᱮᱦᱚᱸ ᱟᱞᱮ ᱪᱮᱛᱟᱱ ᱨᱮ ᱯᱟᱹᱛᱭᱟᱹᱣ ᱵᱟᱹᱱᱩᱜ ᱛᱟᱠᱚᱣᱟ, ᱟᱵᱚ ᱪᱮᱛᱟᱱ ᱨᱮ ᱯᱟᱹᱛᱭᱟᱹᱣ ᱵᱟᱹᱱᱩᱜ ᱛᱟᱠᱚᱣᱟ᱾ ᱛᱮᱦᱮᱧ ᱱᱚᱰᱮ ᱠᱷᱚᱱ ᱚᱠᱚᱭᱴᱟᱜ ᱤᱧ ᱢᱤᱛᱟᱹᱧᱟ ᱵᱩᱡᱷᱟᱹᱣ ᱥᱟᱨ, ᱱᱚᱣᱟ ᱦᱟᱸᱰᱮ ᱠᱚ ᱟᱵᱚᱨᱮᱱ ᱩᱱᱠᱩ ᱚᱠᱚᱭ ᱠᱚ ᱵᱟᱹᱱᱩᱜ ᱠᱚᱣᱟ, ᱟᱨ ᱩᱞᱴᱟᱹ ᱯᱟᱞᱴᱟ ᱠᱚ ᱞᱟᱹᱭ ᱠᱚᱣᱟ᱾ ᱚᱱᱟ ᱢᱤᱫ ᱫᱚᱢ ᱵᱟᱝᱢᱟ ᱠᱟᱛᱷᱟ ᱱᱚᱝᱠᱟ ᱜᱚᱞᱯᱚᱧ ᱟᱸᱡᱚᱢ ᱠᱟᱫᱟ, ᱱᱩᱠᱩ ᱛᱩᱭᱩ ᱫᱚ ᱠᱟᱛᱷᱟ ᱪᱮᱛᱟᱱ ᱨᱮᱠᱚ ᱛᱟᱦᱮᱸ ᱠᱟᱱᱟ, ᱥᱮᱨᱢᱟ ᱥᱮᱫ ᱨᱮ᱾ ᱟᱫᱚ ᱱᱩᱠᱩ ᱛᱩᱭᱩ ᱞᱟᱛᱟᱨ ᱨᱮ ᱠᱟᱹᱥᱤ ᱫᱚ ᱵᱟᱝ ᱜᱮᱞᱮ ᱠᱟᱱᱟ, ᱠᱟᱹᱥᱤ ᱜᱮᱞᱮ ᱧᱮᱞ ᱛᱮᱠᱚ ᱜᱩᱱᱟᱹᱱᱚᱜ ᱠᱟᱱᱟ ᱥᱮ ᱟᱹᱰᱤ ᱡᱚᱢᱟᱜ ᱢᱮᱱᱟᱜᱼᱟ ᱭᱟ᱾ ᱛᱚ ᱠᱤᱪᱷᱩ ᱛᱩᱭᱩ ᱫᱚ ᱪᱮᱛᱟᱱ ᱠᱷᱚᱱ ᱠᱚ ᱢᱮᱱᱫᱟ, "ᱫᱮᱞᱟ ᱵᱚᱱ ᱞᱟᱛᱟᱨ ᱥᱮᱫ ᱜᱮ", ᱫᱚ ᱢᱮᱱᱫᱟ, "ᱫᱩ ᱟᱯᱮ ᱜᱮ ᱥᱮᱱ ᱦᱮᱡ ᱞᱮᱱ ᱯᱮᱭᱟ, ᱟᱫᱚ ᱟᱞᱮ ᱫᱚ ᱦᱟᱸᱜ ᱛᱟᱭᱚᱢ ᱛᱮᱞᱮ᱾" ᱛᱚ ᱱᱩᱠᱩ ᱛᱩᱭᱩ ᱠᱚ ᱧᱮᱞ ᱠᱮᱫᱟ, "ᱫᱮᱞᱟ ᱥᱟᱞᱟ ᱞᱟᱛᱟᱨ ᱵᱚᱱ ᱪᱟᱞᱟᱣ ᱞᱮᱱ ᱜᱮ᱾" ᱦᱮᱡ ᱠᱟᱛᱮ ᱠᱚ ᱧᱮᱞᱮᱫ ᱠᱟᱱ ᱠᱟᱹᱥᱤ ᱜᱮᱞᱮ, ᱱᱚᱣᱟ ᱢᱟ ᱵᱟᱝ ᱡᱚᱢᱚᱜ᱾ ᱛᱚᱠᱷᱚᱱ ᱱᱩᱠᱩ ᱛᱩᱭᱩ ᱠᱚ ᱢᱮᱱ ᱠᱮᱫ, ᱥᱟᱞᱟ ᱤᱱᱟᱹᱜ ᱫᱩᱠᱠᱷᱚ ᱠᱚ ᱵᱩᱡᱷᱟᱹᱣ ᱠᱮᱫᱟ᱾ ᱛᱚ ᱚᱱᱟ ᱪᱮᱛᱟᱱ ᱛᱮ ᱠᱚᱭᱚᱜ ᱠᱟᱛᱮ ᱠᱚ ᱢᱮᱱ ᱠᱮᱫᱟ, ᱪᱮᱫ ᱞᱮᱠᱟ ᱠᱚ ᱠᱚᱭᱚᱜ ᱠᱮᱫᱟ? "ᱦᱩᱣᱟ ᱦᱩᱠᱠᱟ, ᱦᱩᱣᱟ ᱦᱩᱠᱠᱟ" ᱫᱚᱠᱚ ᱪᱮᱛᱟᱱ ᱛᱮᱠᱚ ᱠᱚᱭᱚᱜ ᱠᱮᱫᱟ ᱛᱩᱭᱩ, ᱟᱨ ᱪᱮᱛᱟᱱ ᱨᱮᱱ ᱫᱚᱠᱚ ᱢᱮᱱ ᱠᱮᱫᱟ, "ᱠᱮᱭᱟ ᱦᱩᱣᱟ?" ᱱᱩᱠᱩ ᱫᱚᱠᱚ ᱢᱮᱱᱫᱟ, "ᱦᱩᱣᱟ ᱦᱩᱠᱠᱟ᱾" ᱵᱩᱡᱷᱟᱹᱣ ᱥᱮ ᱵᱟᱝ? ᱱᱩᱠᱩ ᱡᱮ ᱵᱟᱝ ᱠᱟᱱᱟ, ᱛᱚ ᱪᱮᱛᱟᱱ ᱛᱮ ᱠᱚᱭᱚᱜ ᱠᱟᱛᱮ ᱛᱩᱭᱩ, ᱟᱨ ᱦᱟᱱᱠᱩ ᱫᱚᱠᱚ ᱢᱮᱛᱟ ᱠᱚ ᱠᱟᱱᱟ, "ᱠᱮᱭᱟ ᱦᱩᱣᱟ?" ᱛᱚ ᱟᱯᱮ ᱦᱚᱸ ᱱᱚᱰᱮ ᱠᱚ ᱢᱮᱛᱟ ᱯᱮᱭᱟ, ᱡᱚᱠᱷᱚᱱ ᱚᱲᱟᱜ ᱨᱮᱯᱮ ᱪᱟᱞᱟᱜᱼᱟ, ᱟᱵᱚᱨᱮᱱ ᱯᱚᱞᱤᱴᱤᱠᱥ ᱨᱮᱱ ᱦᱚᱲ, ᱛᱚ ᱠᱚ ᱢᱮᱛᱟ ᱯᱮ ᱠᱟᱱᱟ, "ᱠᱮᱭᱟ ᱦᱩᱣᱟ?" ᱟᱫᱚ ᱟᱯᱮ ᱯᱮ ᱢᱮᱛᱟ ᱠᱚᱣᱟ, "ᱦᱩᱠᱠᱟ ᱦᱩᱣᱟ᱾" ᱟᱯᱮ ᱠᱚ ᱢᱮᱛᱟ ᱯᱮ ᱜᱮᱭᱟ ᱥᱮ ᱵᱟᱝ? "ᱠᱮᱭᱟ ᱦᱩᱣᱟ?" ᱟᱯᱮ ᱯᱮ ᱢᱮᱛᱟ ᱠᱚᱣᱟ, "ᱦᱩᱠᱠᱟ ᱦᱩᱣᱟ᱾" ᱟᱵᱚᱨᱮᱱ ᱦᱚᱲ ᱪᱮᱫ ᱠᱚ ᱵᱟᱧᱪᱟᱣᱟ? ᱵᱩᱞᱩᱝ᱾ 2013 ᱥᱟᱞ ᱨᱮ ᱵᱟᱝ ᱢᱮᱱ ᱠᱟᱛᱷᱟ ᱵᱩᱞᱩᱝ ᱪᱟᱵᱟᱭᱮᱱᱟ᱾ ᱦᱟᱭ ᱨᱮ, ᱵᱚᱥᱛᱟ ᱠᱮ ᱵᱚᱥᱛᱟ ᱠᱚ ᱤᱫᱤ ᱠᱮᱫᱟ ᱵᱩᱞᱩᱝ᱾ ᱵᱩᱞᱩᱝ ᱠᱚ ᱵᱟᱧᱪᱟᱣ ᱠᱮᱫᱟ ᱟᱵᱚᱨᱮᱱ ᱦᱚᱲ᱾ ᱚᱫᱷᱤᱠᱟᱨ ᱠᱷᱚᱱ ᱟᱢᱟᱜ ᱡᱟᱹᱵᱤ ᱞᱟᱹᱜᱤᱫ, ᱟᱢᱟᱜ ᱚᱫᱷᱤᱠᱟᱨ ᱪᱟᱵᱟᱭ ᱢᱮ, ᱱᱚᱣᱟ ᱠᱚ ᱵᱟᱧᱪᱟᱣ ᱞᱟᱹᱜᱤᱫ ᱫᱚ ᱵᱟᱝ, ᱵᱩᱞᱩᱝ ᱠᱚ ᱵᱟᱧᱪᱟᱣᱟ᱾ ᱤᱧ ᱜᱩᱱᱟᱹᱱ ᱵᱚᱦᱚᱜ ᱨᱮ ᱵᱩᱞᱩᱝ ᱵᱟᱧᱪᱟᱣ ᱦᱩᱭᱩᱜᱼᱟ᱾ ᱛᱟᱦᱞᱮ ᱥᱚᱢᱩᱫᱨᱚ ᱨᱮ ᱫᱟᱜ ᱪᱟᱵᱟᱭᱮᱱᱟ, ᱵᱩᱞᱩᱝ ᱫᱚ ᱫᱟᱜ ᱠᱷᱚᱡ ᱦᱩᱭᱩᱜᱼᱟ᱾ ᱚᱠᱟ ᱠᱷᱚᱡ ᱦᱩᱭᱩᱜᱼᱟ, ᱚᱸᱰᱮ ᱦᱚᱸᱧ ᱪᱟᱞᱟᱣ ᱠᱟᱹᱱᱟᱹᱧ, ᱪᱟᱴᱚᱜ ᱠᱟᱹᱫᱟᱹᱧ, ᱪᱮᱫ ᱞᱮᱠᱟ ᱦᱩᱭᱩᱜᱼᱟ ᱚᱱᱟ ᱦᱚᱸᱧ ᱵᱟᱲᱟᱭᱟ᱾ ᱥᱚᱢᱩᱫᱨᱚ ᱨᱮᱭᱟᱜ ᱫᱟᱜ ᱠᱷᱚᱡ ᱵᱩᱞᱩᱝ ᱫᱚ ᱦᱩᱭᱩᱜᱼᱟ, ᱟᱲᱮᱭᱟᱠᱚ, ᱡᱚᱣᱟᱨ ᱵᱷᱟᱴᱟᱜᱼᱟ᱾ ᱚᱱᱟ ᱟᱲᱮ ᱠᱟᱛᱮ ᱡᱚᱠᱷᱚᱱ ᱜᱮ ᱦᱟᱸᱜ ᱟᱸᱡᱮᱫᱚᱜᱼᱟ, ᱛᱚ ᱚᱸᱰᱮ ᱠᱷᱚᱡ ᱜᱮ ᱵᱩᱞᱩᱝ ᱦᱩᱭᱩᱜᱼᱟ᱾ ᱦᱚᱲᱢᱚ ᱨᱮ ᱵᱟᱝ ᱵᱩᱞᱩᱝᱚᱜ ᱜᱮᱭᱟ, ᱵᱟᱞᱵᱟᱞᱟᱣ ᱞᱮᱱᱠᱷᱟᱡ ᱵᱚᱱ, ᱚᱱᱮ ᱚᱱᱠᱟ ᱵᱩᱞᱩᱝᱚᱜᱼᱟ᱾ ᱟᱫᱚ ᱚᱱᱟ ᱜᱮᱠᱚ ᱯᱷᱮᱠᱴᱚᱨᱤ ᱨᱮᱠᱚ ᱠᱩᱞᱟ᱾ ᱛᱚ ᱟᱵᱚᱨᱮᱱ ᱦᱚᱲ ᱠᱚ ᱢᱮᱛᱟ ᱠᱟᱫᱟ ᱵᱩᱞᱩᱝ ᱪᱟᱵᱟᱭᱮᱱᱟ᱾ ᱠᱟᱨᱚᱱ ᱵᱟᱵᱚᱱ ᱵᱩᱡᱷᱟᱹᱣ ᱞᱮᱫᱟ ᱵᱚᱱ᱾ ᱟᱛᱚᱝᱠᱚ ᱛᱮ ᱛᱤᱱᱟᱹᱜ ᱟᱵᱚᱨᱮᱱ ᱦᱚᱲ ᱠᱚ ᱜᱚᱡᱚᱜᱚᱜ ᱠᱟᱱᱟ᱾ ᱦᱟᱱᱮ ᱡᱚᱠᱷᱚᱱ ᱠᱳᱨᱳᱱᱟ ᱦᱩᱭ ᱞᱮᱱᱟ, ᱡᱚᱠᱷᱚᱱ ᱦᱚᱲ ᱵᱟᱠᱚ ᱦᱮᱡ ᱫᱟᱲᱮᱭᱟᱜᱼᱟ, ᱛᱟᱲᱟᱢ ᱛᱟᱲᱟᱢ ᱛᱮᱠᱚ ᱛᱟᱲᱟᱢ ᱮᱱᱟ᱾ ᱯᱟᱥᱮᱡ ᱱᱚᱰᱮ ᱯᱷᱤᱞᱤᱯ ᱢᱮᱱᱟᱭᱟ, ᱩᱱᱠᱩ ᱯᱟᱥᱮᱡ 15 ᱫᱤᱱ ᱥᱮ ᱛᱤᱱᱟᱹᱜ ᱫᱤᱱ ᱠᱚ ᱛᱟᱲᱟᱢ ᱠᱟᱫᱟ᱾ ᱛᱤᱱᱟᱹᱜ ᱫᱤᱱ ᱭᱟ ᱯᱷᱤᱞᱤᱯ? ᱵᱤᱨ ᱵᱩᱨᱩ ᱜᱟᱡᱟᱲ ᱢᱟᱡᱟᱲ ᱠᱚ ᱛᱟᱲᱟᱢ ᱛᱟᱵ ᱠᱟᱛᱮ ᱱᱚᱰᱮ ᱠᱚ ᱢᱮᱛᱟᱜ ᱠᱟᱱᱟ, "ᱵᱟᱹᱵᱩ, ᱢᱟᱹᱡᱷᱤ ᱵᱟᱵᱟ, ᱥᱮᱴᱮᱨ ᱠᱟᱞᱮ ᱯᱮ, ᱚᱸᱰᱮ ᱦᱟᱸᱜ ᱧᱟᱢ ᱞᱮ ᱮᱢᱟᱢᱟ᱾" ᱥᱮᱴᱮᱨ ᱱᱟᱠᱚ ᱠᱟᱛᱮ ᱡᱟᱦᱟᱸ ᱞᱮᱠᱟᱛᱮ ᱟᱭᱳ ᱦᱚᱲ ᱠᱚ ᱨᱟᱜ ᱫᱟᱨᱟᱢᱟᱜ ᱠᱚᱣᱟ᱾ ᱨᱟᱜ ᱫᱟᱨᱟᱢ ᱫᱚ ᱪᱮᱫ? ᱠᱷᱳᱜ ᱮᱫ ᱠᱷᱟᱡ ᱢᱮᱛᱟᱭ ᱠᱟᱱᱟ, "ᱵᱤᱫᱷᱩ ᱟᱞᱚᱢ ᱠᱷᱳᱭ ᱠᱚᱣᱟ, ᱠᱳᱨᱳᱱᱟᱢ ᱩᱪᱟᱹᱲᱟᱹᱧᱟᱹ᱾" ᱟᱡᱨᱮᱱ ᱟᱭᱳ ᱦᱚᱲᱮ ᱠᱩᱞ ᱠᱟᱫᱮᱭᱟ, ᱦᱮᱡ ᱟᱠᱟᱱ ᱨᱮᱦᱚᱸᱭ ᱢᱮᱛᱟᱭ ᱠᱟᱱᱟ, "ᱟᱞᱚ, ᱚᱠᱟ ᱚᱱᱠᱟᱱ ᱛᱮ ᱤᱧᱮᱢ ᱥᱟᱰᱟᱝ ᱦᱚᱪᱚᱭᱤᱧᱟ᱾" ᱵᱟᱝ ᱦᱩᱭ ᱠᱟᱱᱟ, ᱟᱛᱳ ᱟᱛᱳ ᱵᱟᱠᱚ ᱵᱮᱲᱦᱟ ᱞᱮᱱᱟ᱾ ᱟᱨ ᱚᱱᱟ ᱥᱚᱢᱚᱭ ᱨᱮ ᱟᱞᱮ ᱞᱮ ᱫᱟᱠᱟ ᱞᱮ ᱡᱚᱢ ᱦᱚᱪᱚ ᱟᱠᱟᱫ ᱠᱚᱣᱟ᱾ ᱚᱱᱟ ᱥᱚᱢᱚᱭ ᱨᱮ ᱟᱞᱮ ᱫᱟᱠᱟ ᱞᱮ ᱡᱚᱢ ᱦᱚᱪᱚ ᱟᱠᱟᱫ ᱠᱚᱣᱟ ᱱᱚᱰᱮ ᱦᱟᱸᱰᱮ ᱢᱤᱴᱤᱝ ᱠᱟᱫᱟᱞᱮ᱾ ᱮᱵᱚᱝ ᱛᱷᱟᱱᱟ ᱨᱮᱱ ᱟᱭᱥᱤ ᱦᱚᱸᱭ ᱦᱚᱦᱚᱣᱟᱫ ᱞᱮᱭᱟ ᱡᱮ ᱢᱮᱛᱟᱜ ᱠᱟᱱᱟ, "ᱟᱯᱮ ᱨᱮᱱ ᱦᱚᱲ ᱚᱠᱟ ᱠᱚᱨᱮ ᱠᱚ ᱢᱤᱴᱤᱝ ᱫᱟ?" ᱛᱟᱨ ᱢᱟᱱᱮ ᱟᱯᱮ ᱨᱮᱱ ᱫᱚ ᱵᱟᱝ, ᱟᱞᱮ ᱜᱮ ᱢᱮᱛᱟᱣ ᱞᱮ ᱠᱟᱱᱟ ᱡᱮ ᱢᱤᱴᱤᱝ ᱫᱚ ᱵᱚᱱᱫᱚ ᱠᱚᱯᱮ, ᱠᱳᱨᱳᱱᱟ ᱟᱹᱰᱤ ᱵᱟᱛᱟᱵᱚᱨᱚᱱ ᱪᱟᱞᱟᱜ ᱠᱟᱱᱟ᱾ ᱟᱛᱳ ᱨᱮᱠᱚ ᱵᱮᱲᱦᱟ ᱠᱮᱫᱟ᱾ ᱚᱱᱟ ᱠᱳᱨᱳᱱᱟ ᱵᱟᱛᱟᱵᱚᱨᱚᱱ ᱠᱟᱨᱚᱱ ᱛᱮ ᱫᱟᱨᱮ ᱨᱮ ᱵᱟᱨᱭᱟ ᱠᱩᱲᱤ ᱠᱚᱲᱟ ᱜᱤᱫᱽᱨᱟᱹ ᱠᱚ ᱯᱟᱹᱥᱤ ᱜᱚᱡ ᱱᱟᱠᱤᱱ᱾ ᱛᱟᱲᱟᱢ ᱛᱟᱲᱟᱢ ᱛᱮᱠᱤᱱ ᱞᱟᱸᱜᱟᱭᱮᱱᱟ ᱟᱨ ᱵᱟᱹᱠᱤᱱ ᱪᱟᱞᱟᱣ ᱫᱟᱲᱮᱭᱟᱜ ᱠᱟᱱᱟ᱾ ᱥᱮᱥ ᱢᱩᱦᱩᱨᱛᱮ ᱥᱤᱫᱽᱫᱷᱟᱱᱛᱚ ᱠᱤᱱ ᱦᱟᱛᱟᱣ ᱠᱮᱫᱟ, ᱫᱟᱨᱮ ᱯᱮ ᱦᱚᱲ ᱠᱚ ᱯᱟᱹᱥᱤ ᱜᱚᱡ᱾ ᱛᱟᱲᱟᱢ ᱛᱟᱲᱟᱢ ᱛᱮᱠᱚ ᱞᱟᱸᱜᱟᱭᱮᱱᱟ᱾ ᱴᱨᱮᱱ ᱨᱮ 16 ᱡᱚᱱ ᱠᱚ ᱮᱠᱥᱤᱰᱮᱱᱴ ᱜᱚᱡ ᱮᱱᱟ, ᱛᱮᱱ ᱜᱚᱡ ᱠᱮᱫ ᱠᱚᱣᱟ ᱠᱚ᱾ ᱠᱟᱨᱚᱱ ᱠᱚ ᱵᱟᱲᱟᱭ ᱜᱟᱹᱰᱤ ᱢᱟ ᱵᱟᱝ ᱦᱤᱡᱩᱜ, ᱛᱮᱱ ᱜᱚᱡ ᱠᱮᱫ ᱠᱚᱣᱟ᱾ ᱛᱤᱱᱟᱹᱜ ᱵᱟᱛᱟᱵᱚᱨᱚᱱ ᱛᱤᱱᱟᱹᱜ ᱜᱟᱱ ᱠᱚ ᱤᱭᱟᱹᱭᱮᱫᱟ, ᱚᱱᱟ ᱵᱚᱱ ᱵᱩᱡᱷᱟᱹᱣ ᱫᱟᱲᱮᱭᱟᱜ ᱠᱟᱱᱟ᱾ ᱟᱨ ᱚᱱᱟ ᱥᱚᱢᱚᱭ ᱨᱮᱜᱮ ᱟᱵᱚ ᱵᱤᱨᱳᱫᱷ ᱥᱚᱝᱵᱤᱫᱷᱟᱱ ᱯᱟᱥ ᱠᱮᱫᱟ᱾ ᱤᱧ ᱚᱱᱟ ᱵᱤᱨᱩᱫᱷ ᱫᱚᱧ ᱵᱟᱝ ᱠᱟᱱᱟ᱾ ᱛᱚ ᱥᱮᱞᱴᱟᱨ ᱫᱚ ᱟᱞᱚᱯᱮ ᱮᱢᱟ ᱞᱮᱭᱟ᱾ ᱛᱟᱨᱯᱚᱨᱮ ᱡᱚᱠᱷᱚᱱ ᱜᱮ ᱟᱞᱮ ᱨᱟᱥᱴᱨᱚ ᱥᱛᱚᱨ ᱞᱮ ᱠᱚᱨᱟᱣ ᱠᱮᱫᱟ ᱡᱮ ᱟᱞᱮ ᱱᱤᱛᱚᱜ ᱫᱚ ᱰᱟᱦᱟᱨ ᱞᱮ ᱯᱷᱮᱰᱚᱜᱚᱜᱼᱟ, ᱛᱟᱨᱯᱚᱨᱮ ᱵᱤᱵᱷᱤᱱᱱᱚ ᱡᱟᱭᱜᱟᱛᱮ ᱵᱟᱥ ᱠᱷᱚᱡ, ᱴᱨᱮᱱ ᱠᱷᱚᱡ ᱠᱚ ᱟᱹᱜᱩ ᱟᱠᱟᱫ ᱠᱚᱣᱟ᱾ ᱱᱚᱜᱼᱚᱭ ᱡᱮ ᱯᱚᱨᱤᱥᱛᱷᱤᱛᱤ ᱪᱟᱞᱟᱜ ᱠᱟᱱ, ᱱᱚᱣᱟ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ, ᱡᱟᱨ ᱡᱚᱱᱱᱚ ᱟᱯᱮ ᱴᱷᱮᱱ ᱡᱮ ᱰᱚᱠᱩᱢᱮᱱᱴᱥ ᱞᱤᱜᱮ ᱪᱮᱫᱟᱜ ᱞᱮ, NRC ᱪᱮᱫ ᱡᱤᱱᱤᱥ ᱠᱟᱱᱟ? NRC ᱫᱚ ᱠᱟᱱᱟ ᱱᱮᱥᱱᱟᱞ ᱨᱮᱡᱤᱥᱴᱟᱨ ᱥᱤᱴᱤᱡᱮᱱ, CAA ᱫᱚᱠᱚ ᱢᱮᱛᱟᱜ ᱠᱟᱱᱟ ᱥᱤᱴᱤᱡᱮᱱ ᱟᱢᱮᱱᱰᱢᱮᱱᱴ ᱮᱠᱴ᱾ ᱱᱚᱣᱟ ᱠᱟᱹᱱᱩᱱ ᱠᱚ ᱯᱟᱥ ᱠᱮᱫᱟ᱾ NPR ᱫᱚ ᱪᱮᱫ ᱠᱟᱱᱟ? National population of register. ᱚᱸᱰᱮ ᱡᱚᱠᱷᱚᱱ ᱠᱚ ᱠᱚᱨᱟᱣ, ᱚᱲᱟᱜ ᱚᱲᱟᱜ ᱨᱮ ᱯᱷᱚᱨᱢ ᱠᱚ ᱯᱷᱤᱞᱟᱯ ᱠᱮᱫᱟ, ᱚᱱᱟ ᱨᱮᱜᱮ ᱚᱞ ᱢᱮᱱᱟᱜᱼᱟ ᱯᱚᱨᱤᱥᱠᱟᱨ ᱵᱷᱟᱵᱮ ᱡᱮ 2003 ᱥᱟᱞ ᱨᱮ ᱚᱠᱟᱴᱟᱜ ᱱᱟᱜᱚᱨᱤᱠᱛᱚ ᱟᱭᱤᱱ ᱛᱟᱦᱮᱸ ᱠᱟᱱ, 1955 ᱥᱟᱞ ᱨᱮᱭᱟᱜ, 2003 ᱥᱟᱞ ᱨᱮ ᱚᱱᱟ ᱱᱤᱭᱚᱢ ᱯᱚᱨᱤᱵᱚᱨᱛᱚᱱ ᱠᱟᱛᱮ ᱚᱱᱟ ᱠᱟᱨᱚᱱ ᱛᱮᱜᱮ ᱟᱫᱷᱟᱨ ᱠᱟᱨᱰ ᱦᱩᱭᱩᱜᱚᱜ ᱠᱟᱱᱟ᱾ ᱮᱵᱚᱝ ᱱᱚᱣᱟ ᱨᱮᱱ ᱢᱟᱹᱞᱤᱠ ᱚᱠᱚᱭ ᱠᱟᱱᱟ? ᱤᱱᱯᱷᱳᱥᱤᱥ ᱠᱳᱢᱯᱟᱱᱤ ᱨᱮᱱ ᱵᱤᱥᱮᱥᱚᱡᱽᱜᱚ ᱱᱚᱱᱫᱚᱱ ᱱᱤᱞᱮᱠᱟᱱᱤ᱾ ᱴᱚᱴᱷᱟ ᱨᱮᱜᱮ ᱟᱵᱚ ᱠᱟᱹᱱᱩᱱ, ᱟᱵᱚ ᱵᱤᱨᱳᱫᱷ ᱠᱟᱹᱱᱩᱱ ᱯᱟᱥᱚᱜᱚᱜ ᱠᱟᱱᱟ᱾ ᱛᱚ ᱚᱱᱟ ᱠᱟᱨᱚᱱ ᱛᱮᱜᱮ ᱛᱮᱦᱮᱧ ᱱᱚᱰᱮ ᱢᱟᱹᱡᱷᱤ ᱵᱟᱵᱟ ᱟᱯᱮ ᱢᱮᱱᱟᱜ ᱯᱮᱭᱟ, ᱟᱹᱰᱤ ᱟᱯᱮ ᱨᱮᱥᱯᱮᱠᱴ ᱤᱧ ᱮᱢᱟ ᱯᱮ ᱠᱟᱱᱟ, ᱟᱹᱰᱤ ᱢᱟᱱ ᱥᱚᱱᱢᱟᱱ ᱥᱚᱦᱤᱛ ᱟᱯᱮ ᱞᱮ ᱦᱚᱦᱚ ᱟᱠᱟᱫ ᱯᱮᱭᱟ᱾ ᱟᱵᱚᱨᱮᱱ ᱠᱚᱞᱮᱡᱽ ᱨᱮᱱ ᱠᱩᱲᱤ ᱠᱚᱲᱟ, ᱟᱵᱚᱨᱮᱱ ᱚᱠᱚᱭ ᱠᱚ ᱠᱟᱱ ᱠᱚ ᱟᱹᱠᱤᱞᱤᱭᱟᱱ, ᱚᱠᱚᱭ ᱠᱚ ᱠᱟᱱ ᱛᱟᱵᱚ ᱟᱵᱚᱨᱮᱱ ᱢᱟᱪᱮᱫ ᱢᱟᱥᱴᱟᱨ ᱠᱚ ᱢᱮᱱᱟᱜ ᱠᱚᱣᱟ, ᱥᱟᱱᱟᱢ ᱠᱚᱜᱮ ᱡᱩᱫᱤ ᱢᱤᱫ ᱡᱩᱢᱤᱫ ᱛᱮ ᱡᱩᱫᱤ ᱞᱟᱹᱭ ᱞᱮᱠᱷᱟᱱ ᱛᱟᱦᱚᱞᱮ ᱟᱵᱚ ᱵᱚᱱ ᱫᱟᱲᱮᱭᱟᱜᱼᱟ, ᱛᱟᱪᱷᱟᱲᱟ ᱫᱚ ᱵᱟᱝ᱾ ᱟᱯᱮ ᱢᱤᱫᱴᱮᱱ ᱴᱨᱮᱱ ᱨᱮᱯᱮ ᱧᱮᱞ ᱠᱟᱜ ᱠᱚᱜᱮᱭᱟ, ᱢᱤᱫᱴᱮᱱ ᱴᱨᱮᱱ ᱨᱮᱯᱮ ᱧᱮᱞ ᱠᱟᱜ ᱠᱚᱣᱟ ᱪᱮᱫ ᱞᱮᱠᱟ? ᱡᱮ ᱢᱤᱫᱴᱮᱱ ᱯᱮ ᱦᱚᱲ ᱴᱨᱮᱱ, ᱯᱮ ᱦᱚᱲ ᱛᱮ ᱢᱤᱫ ᱴᱨᱮᱱ ᱨᱮᱱ ᱦᱚᱲ ᱯᱚᱭᱥᱟ ᱠᱚ ᱠᱚᱭ ᱠᱚᱣᱟ᱾ ᱵᱟᱢ ᱮᱢᱟ, ᱛᱷᱟᱭᱚᱣᱟᱜ ᱢᱮᱭᱟ ᱱᱤᱠᱟᱞ, ᱟᱨ ᱚᱠᱟᱭ ᱥᱤᱯ ᱴᱤᱯᱤᱱ ᱛᱮ ᱜᱩᱛᱩ ᱠᱮᱫ ᱢᱮᱭᱟ, ᱮᱢᱟᱣᱟᱫᱮᱭᱟᱢ, ᱮᱢᱟᱣᱟᱫᱮᱭᱟᱢ᱾ ᱯᱮ ᱦᱚᱲ ᱛᱮ᱾ ᱪᱮᱫᱟᱜ ᱠᱚ ᱫᱟᱲᱮᱭᱟᱫᱟ? ᱯᱮ ᱦᱚᱲ ᱠᱚ ᱤᱭᱩᱱᱟᱭᱴᱮᱰ ᱜᱮᱭᱟ, ᱮᱠᱚᱛᱨᱤᱛᱚ ᱜᱮᱭᱟ ᱠᱚ᱾ ᱟᱵᱚ ᱦᱟᱡᱟᱨ ᱦᱚᱲ ᱠᱟᱱᱟ ᱵᱚᱱ, ᱵᱟᱵᱚᱱ ᱥᱚᱝᱜᱚᱴᱷᱤᱛᱚᱜᱼᱟ᱾ ᱫᱷᱟᱹᱨᱛᱤ ᱨᱮ ᱚᱠᱚᱭ ᱫᱟᱲᱮᱭᱟᱜᱼᱟ? ᱥᱚᱝᱜᱚᱴᱷᱤᱛᱚ ᱞᱳᱠ᱾ ᱵᱚᱦᱩ ᱥᱚᱝᱠᱷᱚᱠ ᱚᱥᱚᱝᱜᱚᱴᱷᱤᱛᱚ ᱞᱳᱠᱠᱮ ᱯᱚᱨᱟᱥᱛᱚ ᱠᱚᱨᱛᱮ ᱯᱟᱨᱮ᱾ ᱟᱨ ᱱᱤᱭᱟᱹ ᱜᱮ ᱪᱟᱞᱟᱜ ᱠᱟᱱᱟ᱾ ᱟᱯᱮ ᱴᱷᱮᱱ ᱱᱚᱰᱮ ᱰᱚᱠᱩᱢᱮᱱᱴᱥ ᱪᱷᱟᱲᱟ, ᱩᱭᱫᱟᱣᱩᱴ ᱰᱚᱠᱩᱢᱮᱱᱴᱥ ᱪᱷᱟᱲᱟ ᱵᱟᱞᱮ ᱨᱚᱲᱟ ᱟᱞᱮ᱾ ᱩᱭᱫᱟᱣᱩᱴ ᱰᱚᱠᱩᱢᱮᱱᱴᱥ ᱪᱷᱟᱲᱟ ᱵᱟᱞᱮ ᱨᱚᱲᱟ᱾ ᱟᱨ ᱛᱮᱦᱮᱧ ᱱᱩᱠᱩ ᱡᱮ ᱦᱤᱱᱫᱩ ᱨᱟᱥᱴᱨᱚ ᱠᱚ ᱜᱷᱳᱥᱚᱱᱟᱭᱮᱫᱟ, ᱦᱤᱱᱫᱩ ᱨᱟᱥᱴᱨᱚ ᱵᱚᱞᱮ ᱜᱮ ᱵᱟᱝ ᱠᱟᱱᱟ᱾ ᱡᱮ ᱥᱚᱝᱵᱤᱫᱷᱟᱱ ᱨᱮ ᱯᱨᱚᱛᱷᱚᱢ ᱯᱷᱟᱥᱴ ᱯᱨᱤᱢᱵᱚᱞ ᱨᱮᱜᱮ ᱚᱞ ᱢᱮᱱᱟᱜᱼᱟ, ᱟᱵᱚᱨᱮᱱ ᱡᱟᱦᱟᱸᱭ ᱯᱚᱸᱜᱟ ᱯᱚᱱᱰᱤᱛ ᱠᱚ ᱢᱮᱱᱟᱜ ᱠᱚᱣᱟ ᱩᱱᱠᱩ ᱟᱸᱡᱚᱢ ᱠᱚ ᱞᱟᱹᱜᱤᱫ᱾ ᱱᱚᱰᱮ ᱠᱚ ᱚᱞ ᱠᱟᱫᱟ ᱪᱮᱫ, ᱯᱨᱚᱛᱷᱚᱢ 395ᱴᱤ ᱢᱩᱞ ᱫᱷᱟᱨᱟ ᱠᱟᱱᱟ᱾ 1 ᱱᱚᱢᱵᱚᱨ ᱛᱮ ᱤᱝᱨᱮᱡᱤ ᱛᱮ ᱴᱳᱴᱟᱞ ᱥᱚᱝᱵᱤᱫᱷᱟᱱ ᱫᱚ ᱚᱞ ᱢᱮᱱᱟᱜᱼᱟ᱾ ᱯᱨᱚᱛᱷᱚᱢ ᱵᱟᱵᱟ ᱥᱟᱦᱮᱵ ᱟᱢᱵᱮᱫᱠᱚᱨ ᱥᱚᱝᱵᱤᱫᱷᱟᱱ ᱮ ᱚᱞ ᱞᱮᱫᱟ, 1 ᱱᱚᱢᱵᱚᱨ ᱟᱨᱴᱤᱠᱮᱞ ᱚᱠᱟᱴᱟᱜ ᱛᱟᱦᱮᱸ ᱠᱟᱱ, ᱚᱱᱟᱨᱮ ᱚᱞ ᱠᱟᱫᱟ, "We the people of India, that is Bharat, not Hindustan." ᱪᱮᱫ ᱚᱞ ᱢᱮᱱᱟᱜᱼᱟ? "We the people of India, that is Bharat." Hindustan ᱚᱞ ᱢᱮᱱᱟᱜᱼᱟ? ᱠᱟᱨᱚᱱ ᱱᱚᱰᱮ ᱫᱚ ᱦᱩᱭᱩᱜ ᱠᱟᱱᱟ ᱠᱚ ᱟᱹᱫᱤᱵᱟᱹᱥᱤ ᱠᱚ, ᱦᱤᱱᱫᱩ ᱠᱚ ᱵᱟᱝ ᱠᱟᱱᱟ᱾ ᱟᱹᱫᱤᱵᱟᱹᱥᱤ ᱫᱚ ᱟᱞᱟᱫᱟ ᱜᱮᱭᱟ ᱠᱚ᱾ ᱟᱹᱫᱤᱵᱟᱹᱥᱤ ᱢᱤᱫᱴᱮᱱ ᱟᱞᱟᱫᱟ ᱥᱚᱛᱚᱱᱛᱨᱚ ᱫᱷᱚᱨᱚᱢ ᱠᱳᱰ ᱨᱮᱭᱟᱜ ᱞᱟᱹᱠᱛᱤ ᱢᱮᱱᱟᱜᱼᱟ, ᱡᱟᱹᱨᱩᱲ ᱢᱮᱱᱟᱜᱼᱟ᱾ ᱟᱵᱚᱨᱮᱱ ᱠᱷᱨᱤᱥᱪᱟᱱ ᱵᱚᱭᱦᱟ ᱳᱵᱤᱥᱤ ᱨᱮᱠᱚ ᱞᱮᱠᱷᱟ ᱠᱮᱫ ᱠᱚᱣᱟ᱾ ᱛᱮᱦᱮᱧ ᱟᱯᱮ ᱵᱟᱯᱮ ᱵᱟᱲᱟᱭᱟ, ᱦᱚᱵᱤᱯᱩᱨ ᱵᱤᱫᱷᱟᱱ ᱥᱚᱵᱷᱟ ᱨᱮ 29% ᱦᱚᱲ᱾ ᱱᱚᱣᱟ ᱟᱜᱟᱢᱤ ᱫᱤᱱ ᱨᱮ ᱱᱚᱣᱟ ᱮᱥᱴᱤ ᱵᱟᱝ ᱛᱟᱦᱮᱱᱟ᱾ ᱠᱟᱨᱚᱱ ᱱᱩᱠᱩ ᱠᱷᱨᱤᱥᱪᱟᱱ ᱠᱚᱠᱚ ᱪᱟᱞᱟᱣ ᱮᱱᱟ, ᱳᱵᱤᱥᱤ ᱨᱮᱠᱚ ᱞᱮᱠᱷᱟ ᱠᱮᱫ ᱠᱚᱣᱟ᱾ ᱟᱵᱚ ᱠᱚ ᱵᱷᱚᱨᱟᱣ ᱠᱮᱫ ᱵᱚᱱᱟ ᱦᱤᱱᱫᱩ ᱨᱮ, ᱛᱚ ᱟᱹᱫᱤᱵᱟᱹᱥᱤ ᱫᱚ ᱚᱠᱟᱨᱮ? ᱛᱚ ᱟᱜᱟᱢᱤ ᱫᱤᱱ ᱨᱮᱠᱚ ᱢᱮᱱᱟ ᱡᱮ ᱵᱷᱟᱨᱚᱛ ᱨᱮ ᱟᱹᱫᱤᱵᱟᱹᱥᱤ ᱜᱮ ᱵᱟᱹᱱᱩᱜ ᱠᱚᱣᱟ᱾ ᱟᱵᱚᱨᱮᱱ ᱱᱩᱠᱩ ᱚᱠᱚᱭ ᱠᱚ ᱠᱟᱱ ᱠᱚ ᱠᱷᱨᱤᱥᱪᱟᱱ ᱵᱚᱭᱦᱟ ᱱᱩᱠᱩ ᱳᱵᱤᱥᱤ ᱨᱮᱠᱚ ᱤᱫᱤ ᱠᱮᱫ ᱠᱚᱣᱟ᱾ ᱟᱵᱚ ᱠᱚ ᱵᱷᱚᱨᱟᱣ ᱠᱟᱜ ᱵᱚᱱᱟ ᱦᱤᱱᱫᱩ ᱨᱮ᱾ ᱟᱨ ᱟᱹᱫᱤᱵᱟᱹᱥᱤ ᱫᱚ ᱚᱠᱟᱨᱮ? ᱠᱟᱨᱚᱱ ᱟᱹᱫᱤᱵᱟᱹᱥᱤ ᱫᱚ ᱦᱩᱭᱩᱜ ᱠᱟᱱᱟ ᱠᱚ ᱠᱟᱥᱴᱚᱢᱟᱨᱤ ᱞᱚ ᱟᱞᱟᱫᱟ ᱜᱮᱭᱟ᱾ ᱱᱟᱱ ᱢᱚᱝᱜᱚᱞ ᱫᱟ ᱱᱚᱣᱟ ᱢᱮᱱᱟᱭᱟ ᱥᱮ ᱢᱚᱝᱜᱚᱞ ᱫᱟ ᱛᱟᱠᱚ ᱠᱚ ᱟᱨᱜᱩᱢᱮᱱᱴ ᱛᱮ ᱱᱩᱠᱩ ᱫᱚᱠᱚ ᱵᱷᱟᱜᱮ ᱠᱚ ᱵᱟᱲᱟᱭᱟ, ᱵᱷᱟᱜᱮ ᱠᱚ ᱵᱟᱲᱟᱭᱟ᱾ ᱛᱚ ᱚᱱᱟ ᱟᱹᱫᱤᱵᱟᱹᱥᱤ ᱚᱥᱛᱤᱛᱛᱚ ᱪᱟᱵᱟ ᱞᱟᱹᱜᱤᱫ ᱜᱮ ᱛᱮᱦᱮᱧ ᱟᱫᱚᱢ ᱠᱚᱫᱚ ᱦᱤᱱᱫᱩ ᱨᱮ, ᱟᱫᱚᱢ ᱠᱚᱫᱚ ᱳᱵᱤᱥᱤ ᱨᱮ᱾ ᱛᱚ ᱟᱹᱫᱤᱵᱟᱹᱥᱤ ᱫᱚ ᱚᱠᱟᱨᱮ? ᱟᱯᱮ ᱡᱚᱞ ᱡᱚᱢᱤ ᱡᱚᱝᱜᱚᱞ ᱮᱴᱟᱜ ᱡᱟᱹᱛ ᱵᱟᱠᱚ ᱠᱤᱨᱤᱧ ᱟᱹᱠᱷᱨᱤᱧᱮ, ᱛᱚᱠᱷᱚᱱ ᱪᱤᱠᱟᱹᱜ ᱠᱟᱱᱟ? ᱳᱵᱤᱥᱤ ᱦᱤᱥᱟᱹᱵ ᱛᱮ ᱵᱟᱠᱚ ᱠᱤᱨᱤᱧᱟ, ᱦᱤᱱᱫᱩ ᱠᱳᱰ ᱟᱢᱟᱜ ᱪᱮᱛᱟᱱ ᱨᱮ ᱞᱟᱹᱜᱩᱜᱼᱟ ᱟᱨ ᱟᱵᱚᱣᱟᱜ ᱚᱥᱛᱤᱛᱛᱚ ᱪᱟᱵᱟᱜᱼᱟ᱾ ᱛᱚ ᱚᱱᱟ ᱠᱟᱨᱚᱱ ᱛᱮᱜᱮ ᱛᱮᱦᱮᱧ ᱡᱟᱫᱟ ᱤᱧ ᱵᱟᱹᱧ ᱨᱚᱲᱮᱫ ᱛᱟᱵᱚᱱᱟ, ᱥᱮ ᱱᱩᱠᱩ ᱦᱚᱸ ᱟᱹᱰᱤ ᱜᱟᱹᱦᱤᱨ ᱱᱤᱛᱚᱜ ᱜᱩᱱᱟᱹᱱ ᱪᱟᱞᱟᱜ ᱠᱟᱱᱟ᱾ ᱱᱩᱠᱩ 24 ᱥᱟᱞ ᱨᱮ ᱦᱤᱱᱫᱩ ᱨᱟᱥᱴᱨᱚ ᱠᱚ ᱜᱷᱳᱥᱚᱱᱟᱭᱟ, ᱱᱤᱭᱟᱹ ᱟᱹᱰᱤ ᱵᱚᱛᱚᱨᱟᱱ ᱫᱤᱱ ᱠᱟᱱ ᱛᱟᱵᱚᱱᱟ᱾ ᱟᱵᱚᱣᱟᱜ ᱚᱠᱟᱴᱟᱜ ᱦᱚᱠ ᱚᱫᱷᱤᱠᱟᱨ ᱢᱮᱱᱟᱜ ᱛᱟᱵᱚᱱ, ᱱᱚᱣᱟ ᱪᱟᱵᱟᱜ ᱛᱟᱵᱚᱱᱟ ᱡᱩᱫᱤ ᱟᱵᱚ ᱵᱟᱵᱚᱱ ᱤᱭᱩᱱᱟᱭᱴᱮᱰ᱾ ᱠᱟᱨᱚᱱ ᱥᱤᱯᱤᱮᱢ ᱦᱚᱸ ᱵᱨᱟᱦᱢᱚᱱ ᱯᱟᱨᱴᱤ ᱠᱟᱱᱟ, ᱠᱚᱝᱜᱨᱮᱥ ᱵᱨᱟᱦᱢᱚᱱ ᱯᱟᱨᱴᱤ ᱠᱟᱱᱟ, ᱵᱤᱡᱮᱯᱤ ᱵᱨᱟᱦᱢᱚᱱ ᱯᱟᱨᱴᱤ ᱠᱟᱱᱟ, ᱴᱤᱮᱢᱥᱤ ᱵᱨᱟᱦᱢᱚᱱ ᱠᱟᱱᱟ᱾ 1985 ᱥᱟᱞ ᱨᱮ ᱡᱟᱛᱤᱭᱚ ᱠᱚᱝᱜᱨᱮᱥ ᱵᱮᱱᱟᱣ ᱠᱟᱱᱟ ᱵᱨᱟᱦᱢᱚᱱ, ᱪᱟᱴᱟᱨᱡᱤ, ᱵᱮᱱᱟᱨᱡᱤ, ᱢᱩᱠᱷᱟᱨᱡᱤ, ᱜᱳᱠᱷᱞᱮ, ᱛᱤᱞᱚᱠ, ᱟᱜᱟᱨᱠᱟᱨ᱾ 1998 ᱥᱟᱞ ᱨᱮ ᱠᱚᱝᱜᱨᱮᱥ ᱠᱚ ᱩᱰᱩᱠ ᱠᱟᱛᱮ ᱢᱚᱢᱚᱛᱟ ᱵᱮᱱᱟᱨᱡᱤ 1 ᱡᱟᱱᱩᱣᱟᱨᱤ ᱨᱮ ᱴᱤᱮᱢᱥᱤ ᱵᱮᱱᱟᱣ ᱠᱮᱫᱟ, ᱛᱨᱤᱱᱚᱢᱩᱞ ᱠᱚᱝᱜᱨᱮᱥ᱾ ᱟᱫᱚ ᱚᱱᱟ ᱫᱚ ᱟᱞᱮ ᱫᱚᱞᱮ ᱢᱮᱛᱟᱜᱼᱟ ᱛᱮᱞ ᱢᱩᱲᱤ ᱪᱟᱱᱟᱪᱩᱨ᱾ ᱴᱤ ᱢᱟᱱᱮ ᱛᱮᱞ, ᱮᱢ ᱢᱟᱱᱮ ᱢᱩᱲᱤ, ᱥᱤ ᱢᱟᱱᱮ ᱪᱟᱱᱟᱪᱩᱨ᱾ ᱟᱵᱚ ᱮᱥᱥᱤ, ᱮᱥᱴᱤ, ᱳᱵᱤᱥᱤ ᱪᱟᱱᱟᱪᱩᱨ ᱞᱮᱠᱟ ᱠᱚ ᱛᱚᱜᱚᱡ ᱮᱫ ᱵᱚᱱᱟ᱾ ᱪᱟᱵᱟᱭᱮᱱᱟ ᱚᱸᱰᱮ᱾ 1920 ᱥᱟᱞ ᱨᱮ ᱥᱤᱯᱤᱮᱢ ᱵᱮᱱᱟᱣ ᱠᱟᱱᱟ ᱨᱟᱥᱤᱭᱟ ᱛᱟᱥᱠᱚᱱᱫ ᱨᱮ᱾ 1980 ᱥᱟᱞ ᱨᱮ ᱵᱤᱡᱮᱯᱤ, ᱵᱷᱟᱨᱚᱛᱤᱭᱚ ᱡᱚᱱᱚᱛᱟ ᱯᱟᱨᱴᱤ ᱵᱮᱱᱟᱣ ᱠᱟᱱᱟ ᱚᱴᱚᱞ ᱵᱤᱦᱟᱨᱤ ᱵᱟᱡᱽᱯᱮᱭᱤ᱾ ᱴᱳᱴᱟᱞ ᱱᱩᱠᱩ ᱠᱚ ᱢᱤᱞᱮ ᱡᱩᱞᱮ ᱠᱟᱛᱮ ᱟᱵᱚ ᱦᱟᱹᱴᱤᱧ ᱠᱟᱛᱮ ᱠᱚ ᱞᱟᱹᱲᱦᱟᱹᱭᱮᱫ ᱵᱚᱱᱟ, ᱟᱵᱚ ᱪᱟᱵᱟ ᱵᱚᱱ ᱜᱮᱭᱟ᱾ ᱛᱚ ᱚᱱᱟ ᱠᱟᱨᱚᱱ ᱛᱮᱜᱮ ᱟᱹᱰᱤ ᱥᱟᱹᱫᱷᱩ ᱥᱟᱵᱫᱷᱟᱱ, ᱟᱵᱚᱨᱮᱱ ᱟᱹᱰᱤ ᱮᱛᱚᱢ ᱠᱚᱭᱮ ᱠᱚᱭᱚᱜ ᱠᱟᱛᱮ ᱪᱟᱞᱟᱜ ᱦᱩᱭᱩᱜ ᱛᱟᱵᱚᱱᱟ, ᱵᱟᱠᱷᱟᱡ ᱵᱚᱱ ᱪᱟᱵᱟᱜᱼᱟ᱾ ᱟᱠᱟ ᱟᱵᱚᱨᱮᱱ ᱜᱤᱫᱟᱹᱨ ᱯᱤᱫᱟᱹᱨ BA pass, MA pass, ᱪᱟᱹᱠᱨᱤ ᱵᱟᱹᱠᱨᱤ ᱵᱟᱠᱚ ᱧᱟᱢᱟ, ᱪᱟᱹᱠᱨᱤ ᱪᱟᱵᱟᱭᱮᱱᱟ᱾ ᱟᱯᱮ ᱯᱮ ᱵᱟᱲᱟᱭ ᱞᱮᱫ ᱜᱮᱭᱟ ᱛᱤᱱᱟᱹᱜ ᱵᱷᱚᱥᱴᱟᱪᱟᱨ, 10 ᱞᱟᱠᱷ, 15 ᱞᱟᱠᱷ, 20 ᱞᱟᱠᱷ ᱴᱟᱠᱟ ᱠᱟᱛᱮ ᱛᱤᱦᱤᱧ ᱩᱱᱤ ᱯᱟᱨᱛᱷᱚ ᱪᱚᱴᱴᱳᱯᱟᱫᱷᱭᱟᱭ ᱡᱮᱞ ᱠᱷᱟᱱᱟ ᱨᱮ ᱢᱮᱱᱟᱭᱟ᱾ ᱩᱱᱤ ᱯᱟᱨᱛᱷᱚ ᱪᱚᱴᱴᱳᱯᱟᱫᱷᱭᱟᱭ ᱢᱮᱱ ᱞᱮᱫᱟ ᱡᱮ SC ST ᱫᱚ ᱠᱩᱴᱟᱨ ᱢᱟᱞ ᱠᱟᱱᱟ ᱠᱚ, ᱱᱩᱠᱩ ᱫᱚ ᱥᱴᱟᱭᱯᱮᱱᱰ ᱵᱩᱠ ᱜᱨᱮᱱᱴ ᱧᱟᱢ ᱞᱟᱹᱜᱤᱫ ᱜᱮᱠᱚ ᱯᱟᱲᱦᱟᱜᱼᱟ᱾ ᱛᱚ ᱛᱮᱦᱮᱧ ᱩᱱᱤ ᱡᱩᱫᱤᱧ ᱢᱮᱛᱟᱭ ᱠᱷᱟᱡ ᱫᱚ ᱟᱢ ᱠᱩᱢᱵᱽᱲᱩ ᱞᱟᱹᱜᱤᱫ ᱛᱮᱜᱮ ᱞᱮ ᱢᱚᱱᱛᱨᱤ ᱞᱮᱫ ᱢᱮᱭᱟ, ᱡᱮᱞ ᱠᱷᱟᱱᱟ ᱨᱮ ᱢᱮᱱᱟᱭᱟ᱾ ᱚᱨᱯᱤᱛᱟ ᱡᱮᱞ ᱠᱷᱟᱱᱟ ᱨᱮ ᱢᱮᱱᱟᱭᱟ᱾ ᱟᱨ ᱱᱩᱭ ᱪᱤᱞᱤ ᱠᱚ ᱢᱮᱛᱟᱭᱟ, ᱱᱩᱠᱩᱞ ᱫᱟ ᱱᱟᱠᱷᱟ ᱪᱤᱞᱤ? ᱚᱱᱩᱵᱨᱚᱛᱚ ᱢᱚᱱᱰᱚᱞ, ᱩᱱᱤ ᱡᱮᱞ ᱨᱮ ᱢᱮᱱᱟᱭᱟ᱾ ᱟᱵᱚᱨᱮᱱ ᱦᱚᱲ ᱡᱩᱫᱤ ᱡᱮᱞ ᱠᱷᱟᱱᱟ ᱨᱮᱠᱚ ᱛᱟᱦᱮᱱ ᱠᱷᱟᱱ, ᱱᱩᱠᱩᱣᱟᱜ ᱫᱚ ᱪᱮᱫ ᱡᱳᱜᱽᱜᱚᱛᱟ ᱢᱮᱱᱟᱜ ᱛᱟᱠᱚᱣᱟ? ᱵᱷᱚᱥᱴᱟᱪᱟᱨ ᱛᱮ ᱛᱮᱯᱮᱫ ᱱᱟ, ᱛᱤᱱᱟᱹᱜ ᱦᱟᱡᱟᱨ ᱱᱤᱛᱚᱜ ᱪᱟᱹᱠᱨᱤ ᱠᱚ ᱪᱷᱟᱴᱟᱭᱮᱫ ᱠᱚᱣᱟ᱾ ᱛᱚ ᱦᱳᱭ, ᱢᱚᱦᱟᱥᱚᱭ ᱢᱮᱱᱟᱭ ᱜᱮᱭᱟ ᱱᱚᱰᱮ, ᱢᱤᱫᱴᱮᱱ ᱥᱟᱱᱛᱟᱞᱤ ᱢᱚᱦᱟᱥᱚᱭ ᱠᱟᱱᱟᱭ, ᱵᱚᱞᱮ ᱵᱟᱹᱧ ᱧᱮᱞ ᱠᱟᱫᱮ ᱛᱟᱦᱮᱱᱚᱜᱼᱟ᱾ ᱱᱩᱭ ᱫᱚ ᱦᱚᱲ ᱛᱮᱭ ᱯᱟᱲᱦᱟᱣ ᱠᱚᱣᱟ, ᱠᱤᱱᱛᱩ ᱦᱚᱲ ᱜᱤᱫᱽᱨᱟᱹ ᱢᱮᱱᱟᱜ ᱠᱚᱣᱟ 300 ᱡᱚᱱ᱾ ᱵᱩᱡᱷᱟᱹᱣ ᱫᱟ ᱥᱮ? ᱦᱚᱲ ᱜᱤᱫᱽᱨᱟᱹ ᱢᱮᱱᱟᱜ ᱠᱚᱣᱟ 300 ᱡᱚᱱ᱾ ᱛᱚ ᱟᱜᱟᱢᱤ ᱫᱤᱱ ᱨᱮ ᱪᱮᱠᱟ ᱱᱩᱠᱩ ᱠᱚ ᱪᱷᱟᱴᱟᱭ ᱠᱚ, ᱟᱵᱚ ᱠᱚ ᱪᱷᱟᱴᱟᱭ ᱵᱚᱱᱟ᱾ ᱟᱨ ᱟᱵᱚᱨᱮᱱ ᱚᱠᱚᱭ ᱠᱚ ᱠᱟᱱ ᱠᱚ ᱥᱟᱱᱛᱟᱲᱤ ᱛᱮᱵᱚᱱ ᱯᱟᱲᱦᱟᱣ ᱦᱚᱪᱚ ᱠᱚᱣᱟ ᱜᱤᱫᱟᱹᱨ ᱯᱤᱫᱟᱹᱨ ᱠᱚ, ᱟᱵᱚᱨᱮᱱ ᱚᱠᱚᱭ ᱠᱚ ᱥᱩᱥᱟᱹᱨᱤᱭᱟᱹ ᱠᱚᱨᱮ ᱠᱚ ᱢᱩᱵᱷᱢᱮᱱᱴ ᱨᱮᱭᱟᱜ ᱰᱟᱦᱟᱨ ᱵᱟᱹᱱᱩᱜ ᱛᱟᱠᱚᱣᱟ᱾ ᱛᱚ ᱚᱱᱟ ᱠᱟᱨᱚᱱ ᱛᱮᱜᱮ ᱛᱮᱦᱮᱧ ᱱᱚᱰᱮ ᱟᱯᱮ ᱯᱮ ᱡᱟᱣᱨᱟ ᱟᱠᱟᱱ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱟᱹᱰᱤ ᱥᱟᱭ ᱥᱟᱭ ᱡᱚᱦᱟᱨᱤᱧ ᱪᱟᱞ ᱟᱵᱚᱱ ᱠᱟᱱᱟ᱾ ᱟᱜᱟᱢᱤ ᱫᱤᱱ ᱚᱠᱟᱴᱟᱜ ᱯᱷᱮᱵᱽᱨᱩᱣᱟᱨᱤ ᱢᱟᱜᱷᱤ ᱯᱩᱨᱱᱤᱢᱟ ᱦᱩᱭᱩᱜ ᱠᱟᱱ 5 ᱛᱟᱹᱨᱤᱠᱷ ᱨᱮ ᱦᱩᱭᱩᱜ ᱠᱟᱱᱟ ᱤᱝᱨᱮᱡᱤ ᱛᱮ, 5 ᱛᱟᱹᱨᱤᱠᱷ ᱠᱷᱚᱱ ᱜᱮ ᱡᱮᱱᱚ ᱥᱚᱨᱦᱟᱭ ᱟᱵᱚ ᱵᱚᱱ ᱮᱛᱚᱦᱚᱵ᱾ ᱱᱤᱭᱟᱹ ᱟᱯᱮ ᱴᱷᱮᱱ ᱤᱧ ᱟᱨᱫᱟᱥ ᱤᱧ ᱫᱚᱦᱚᱭᱮᱫᱟ, ᱵᱚᱦᱩᱡᱚᱱ ᱠᱨᱟᱱᱛᱤ ᱢᱳᱨᱪᱟ ᱠᱳᱚᱨᱰᱤᱱᱮᱴᱚᱨ ᱯᱟᱦᱴᱟ ᱠᱷᱚᱱ, ᱰᱤᱥᱴᱨᱤᱠᱴ ᱠᱳᱚᱨᱰᱤᱱᱮᱴᱚᱨ ᱯᱟᱦᱴᱟ ᱠᱷᱚᱱ, ᱡᱮ ᱨᱟᱥᱴᱨᱚ ᱢᱩᱞᱤᱵᱟᱥᱤ ᱟᱹᱫᱤᱵᱟᱹᱥᱤ ᱢᱟᱹᱡᱷᱤ ᱢᱚᱦᱚᱞ ᱯᱟᱦᱴᱟ ᱛᱮ ᱛᱮᱦᱮᱧ ᱚᱠᱚᱭ ᱠᱚᱠᱚ ᱦᱚᱦᱚᱣᱟᱫ ᱵᱚᱱ ᱛᱟᱦᱮᱱᱟ, ᱟᱵᱚᱨᱮᱱ ᱛᱮᱦᱮᱧ ᱚᱠᱚᱭ ᱥᱚᱵᱷᱟᱭ ᱥᱚᱧᱪᱟᱞᱚᱱᱮᱫ ᱛᱟᱵᱚᱱ ᱢᱟᱱᱱᱚᱵᱟᱨ ᱯᱷᱤᱞᱤᱯ ᱵᱟᱹᱵᱩ, ᱥᱟᱱᱟᱢ ᱠᱚᱜᱮ ᱯᱟᱦᱴᱟ ᱠᱷᱚᱱ ᱜᱩᱱᱢᱟᱱ ᱡᱚᱦᱟᱨ ᱪᱟᱞ ᱠᱟᱛᱮ ᱱᱚᱰᱮ ᱜᱟᱞᱢᱟᱨᱟᱣ ᱤᱧ ᱢᱩᱪᱟᱹᱫ ᱠᱮᱫ ᱛᱟᱵᱚᱱᱟ᱾ ᱟᱨ ᱚᱱᱮ ᱢᱤᱫ ᱵᱟᱨ ᱥᱮᱨᱮᱧ ᱠᱟᱛᱮ ᱥᱮ ᱡᱟᱦᱟᱸᱭ ᱠᱚ ᱜᱚᱜᱚ ᱛᱟᱠᱚ ᱥᱮᱨᱮᱧ ᱯᱮ ᱮᱢ ᱛᱟᱵᱚᱱ, ᱱᱩᱭ ᱚᱠᱚᱭ ᱥᱚᱵᱷᱟᱭ ᱥᱚᱧᱪᱟᱞᱚᱱ ᱛᱟᱵᱚᱱ ᱱᱩᱭ ᱴᱷᱮᱱ ᱮᱢ ᱦᱚᱴᱚ ᱠᱟᱜ ᱯᱮ᱾ ᱱᱤᱭᱟᱹ ᱠᱚ ᱢᱮᱱ ᱠᱟᱛᱮ ᱤᱧᱟᱹᱜ ᱜᱟᱞᱢᱟᱨᱟᱣ ᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱨ ᱡᱩᱫᱤ ᱡᱟᱦᱟᱸᱭᱟᱜ ᱡᱩᱫᱤ ᱯᱨᱚᱥᱱᱚ ᱢᱮᱱᱟᱜ ᱠᱷᱟᱱ ᱱᱚᱰᱮ ᱯᱮ ᱟᱹᱜᱩ ᱦᱚᱴᱚ ᱠᱟᱜᱼᱟ᱾ ᱡᱟᱦᱟᱸᱭ ᱡᱩᱫᱤ ᱯᱨᱚᱥᱱᱚ ᱡᱩᱫᱤ ᱢᱮᱱᱟᱜ ᱛᱟᱯᱮ ᱠᱷᱟᱱ ᱫᱚᱦᱚᱭᱟᱯᱮ᱾ ᱦᱮᱞᱳ᱾ ᱟᱭᱢᱟ ᱥᱟᱨᱦᱟᱣ ᱨᱟᱥᱴᱨᱤᱭᱚ ᱢᱩᱞᱤᱵᱟᱥᱤ ᱟᱹᱫᱤᱵᱟᱹᱥᱤ ᱢᱟᱹᱡᱷᱤ ᱢᱚᱦᱚᱞ ᱯᱟᱦᱴᱟ ᱠᱷᱚᱱ᱾